ᱥᱮ? ᱱᱤᱛ ᱠᱷᱚᱱ ᱜᱮᱢ ᱵᱷᱤᱸᱫᱟᱹᱲᱚᱜ ᱠᱟᱱ ᱫᱚ᱾ ᱦᱚᱲ ᱠᱚᱠᱚ ᱧᱮᱞ ᱠᱮᱫ ᱵᱚᱱᱟ, ᱪᱷᱤ᱾ ᱦᱮᱸ? ᱦᱚᱲ ᱠᱚᱠᱚ ᱧᱮᱞ ᱠᱮᱫ ᱵᱚᱱᱟ᱾ ᱮᱛᱮᱱᱟᱧ ᱞᱟᱡᱟᱣ ᱜᱚᱫ ᱱᱟ ᱛᱚ᱾ ᱮ ᱢᱟ, ᱢᱤᱫ ᱱᱚᱰᱮᱠ ᱨᱮ ᱩᱠᱩ ᱧᱚᱜᱚᱜ ᱢᱮ ᱢᱟ᱾ ᱮᱨᱟ, ᱜᱟᱹᱰᱤ ᱫᱟᱱᱟ ᱨᱮ ᱩᱠᱩ ᱧᱚᱜᱚᱜ, ᱢᱤᱫ ᱱᱚᱰᱮᱠ ᱢᱟ᱾ ᱢᱤᱫ ᱱᱚᱰᱮᱠ᱾ ᱮᱨᱟ, ᱢᱤᱫ ᱱᱚᱰᱮᱠ᱾ ᱦᱳᱭ᱾ ᱮᱱᱟ ᱫᱟᱹᱭ, ᱢᱤᱫ ᱱᱟᱠᱷᱟ ᱨᱟᱣᱩᱱᱰ ᱛᱮ ᱚᱱᱟ ᱫᱷᱟᱨᱮ ᱩᱠᱩ ᱧᱚᱜᱚᱜ ᱢᱮ᱾ ᱩᱠᱩ ᱧᱚᱜᱚᱜ ᱤᱧ ᱱᱚᱛᱮ ᱨᱮ? ᱦᱳᱭ᱾ ᱦᱮᱸ? ᱦᱳᱭ᱾ ᱩᱠᱩ ᱦᱚᱪᱚᱧ ᱢᱮ᱾ ᱦᱟᱱᱟ ᱫᱷᱟᱨᱮ ᱨᱮ᱾ ᱮᱱᱟ ᱟᱹᱰᱤ ᱜᱟᱱ ᱦᱚᱲ ᱠᱚ ᱠᱚᱭᱚᱜ ᱠᱟᱜᱼᱟ ᱵᱟ᱾ ᱮᱱᱟ ᱦᱳᱭ ᱢᱟ᱾ ᱟᱹᱰᱤ ᱜᱟᱱ᱾ ᱪᱮᱫ ᱞᱮᱱᱟ? ᱮᱱᱟ ᱦᱟᱹᱱᱤ ᱤᱧ ᱜᱮ᱾ ᱟᱹᱰᱤ ᱡᱳᱨ ᱢᱟᱵᱤᱱ ᱞᱟᱡᱟᱣ ᱦᱚᱪᱚ ᱠᱤᱫᱤᱧᱟ᱾ ᱮᱱᱟ, ᱮᱱᱟ, ᱱᱚᱜᱼᱚᱭ ᱱᱚᱣᱟ ᱜᱮ ᱩᱱᱠᱩ ᱨᱩᱛᱷᱤᱭᱟᱹ, ᱨᱩᱛᱷᱤᱭᱟᱹ᱾ ᱨᱩᱛᱷᱤᱭᱟᱹ ᱛᱟᱠᱚ ᱚᱲᱟᱜ ᱵᱟ? ᱦᱳᱭ ᱱᱟ, ᱱᱚᱣᱟ ᱜᱮ ᱛᱟᱠᱚ, ᱤᱧ ᱢᱟ ᱛᱤᱥ ᱦᱚᱸ ᱵᱟᱹᱧ ᱦᱮᱡ ᱟᱠᱟᱱ ᱫᱚ ᱱᱟ᱾ ᱱᱚᱣᱟ ᱜᱮ ᱟᱢ ᱫᱚ ᱟᱹᱛᱩ ᱨᱮ ᱛᱟᱦᱮᱸ ᱠᱟᱛᱮ ᱦᱚᱸ ᱟᱢ ᱵᱟᱢ ᱴᱷᱤᱠᱟᱹ ᱫᱟᱲᱮᱭᱟᱜ ᱠᱟᱱᱟ᱾ ᱱᱚᱣᱟ ᱜᱮ ᱨᱩᱛᱷᱤᱭᱟᱹ ᱛᱟᱠᱚ ᱚᱲᱟᱜ᱾ ᱮᱱᱟ ᱨᱩᱛᱷᱤᱭᱟᱹ ᱜᱮ ᱱᱚᱜᱼᱚᱭ ᱢᱤᱫ ᱪᱟᱸᱫᱚ ᱢᱟᱲᱟᱝ ᱨᱮ ᱵᱟᱯᱞᱟᱭᱮᱱ ᱫᱚ᱾ ᱮᱱᱟ ᱦᱳᱭ, ᱚᱱᱟ ᱟᱫᱚ ᱨᱩᱛᱷᱤᱭᱟᱹ ᱵᱟᱹᱦᱩ ᱥᱟᱞᱟᱜ ᱠᱟᱹᱴᱤᱡ ᱵᱚᱱ ᱯᱮᱲᱟ ᱧᱚᱜᱚᱜᱼᱟ᱾ ᱦᱳᱭ ᱱᱟ, ᱯᱮᱲᱟ ᱧᱚᱜᱚᱜᱼᱟ ᱵᱚᱱ᱾ ᱵᱟᱯᱞᱟ ᱨᱮᱢᱟ ᱤᱧ ᱢᱟ ᱠᱷᱟᱹᱞᱤ ᱫᱚᱝ ᱮᱱᱮᱡ ᱤᱧ ᱦᱮᱡ ᱞᱮᱱᱟ, ᱟᱨ ᱚᱲᱟᱜ ᱠᱚᱫᱚ ᱵᱟᱹᱧ ᱵᱚᱞᱚ ᱟᱠᱟᱱᱟ᱾ ᱟᱫᱚ ᱫᱚᱝ ᱮᱱᱮᱡ ᱫᱚ ᱱᱟ ᱚᱠᱟ ᱦᱟᱱᱛᱮ? ᱦᱟᱱᱮ ᱦᱟᱱᱟ ᱯᱩᱲᱤᱭᱟᱹ ᱨᱮᱠᱚ ᱮᱱᱮᱡ ᱠᱮᱫ ᱫᱚ᱾ ᱱᱚᱸᱰᱮ ᱫᱚ ᱵᱟᱹᱧ ᱥᱮᱴᱮᱨ ᱟᱠᱟᱱᱟ᱾ ᱟᱹᱞᱤᱧ ᱫᱚ ᱵᱟᱹᱞᱤᱧ ᱥᱮᱴᱮᱨ ᱫᱟᱲᱮᱭᱟᱜᱼᱟ᱾ ᱵᱟᱝᱟ, ᱟᱹᱞᱤᱧ ᱫᱚᱞᱤᱧ ᱵᱟᱰᱟᱭ ᱜᱮ ᱛᱟᱦᱮᱸᱫ᱾ ᱟᱫᱚ ᱮᱱᱟ ᱨᱩᱛᱷᱤᱭᱟᱹ ᱵᱟᱹᱦᱩ ᱚᱠᱟ ᱞᱮᱠᱟᱱᱟᱭ? ᱮᱱᱟ ᱪᱤᱠᱟᱹ ᱵᱚ ᱵᱟᱲᱟᱭᱟ? ᱟᱹᱵᱤᱱ ᱦᱚᱸ ᱵᱟᱹᱵᱤᱱ ᱧᱮᱞ ᱠᱟᱫᱮᱭᱟ? ᱚᱠᱚᱭ ᱦᱚᱸ ᱵᱟᱵᱚ ᱧᱮᱞ ᱟᱠᱟᱫᱮ ᱫᱚ᱾ ᱟᱢ ᱜᱮ ᱤᱱᱟᱹ ᱫᱚᱝ ᱮᱱᱮᱡ ᱦᱮᱡ ᱞᱮᱱᱟ, ᱟᱢ ᱧᱮᱧᱮᱞ ᱦᱚᱸ ᱵᱟᱢ ᱥᱚᱢᱚᱭ ᱞᱮᱱᱟ᱾ ᱮᱱᱟ ᱫᱩᱥᱮ ᱚᱠᱚᱭ ᱢᱟᱲᱟᱝ ᱧᱚᱜᱚᱜ ᱵᱤᱱ ᱫᱩ᱾ ᱦᱟᱹᱴ ᱱᱟ, ᱤᱧ ᱫᱚ ᱞᱟᱡᱟᱜ ᱠᱟᱹᱱᱟᱹᱧ ᱱᱟ, ᱤᱧ ᱫᱚ ᱵᱟᱝ, ᱤᱧ ᱫᱚ ᱵᱟᱝ᱾ ᱢᱟᱹᱭ, ᱫᱩ, ᱫᱩ, ᱫᱩ᱾ ᱤᱧ ᱞᱟᱡᱟᱜ ᱠᱟᱱᱟ᱾ ᱮᱱᱟ ᱪᱮᱫ ᱞᱮᱠᱟᱱᱤᱡ ᱮ ᱦᱩᱭ ᱠᱚᱜᱼᱟ, ᱦᱟᱹᱴ, ᱤᱧ ᱫᱚ ᱵᱟᱝ, ᱦᱟᱹᱴ᱾ ᱮ, ᱫᱩ, ᱫᱩ ᱱᱟ, ᱫᱩ ᱠᱟᱹᱴᱤᱡ᱾ ᱤᱧ ᱫᱚ ᱵᱟᱝ, ᱤᱧ ᱫᱚ ᱵᱟᱝ, ᱤᱧ ᱫᱚ, ᱫᱩ ᱠᱟᱹᱴᱤᱡ, ᱮᱱᱟ ᱫᱚ, ᱮᱱᱟ ᱫᱩ, ᱫᱩ, ᱟᱢ ᱜᱮ ᱫᱩ, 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 ᱫᱩ᱾ ᱦᱟᱯᱮ ᱱᱟ, ᱦᱟᱯᱮ, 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 ᱤᱧ ᱦᱚᱸᱯᱮ ᱞᱟᱡᱟᱣ ᱦᱚᱪᱚᱧ ᱠᱟᱱᱟ᱾ ᱟᱫᱚ? ᱮᱛᱱᱟ ᱟᱹᱵᱤᱱ ᱫᱚ ᱱᱚᱝᱠᱟ ᱵᱤᱱ ᱴᱷᱮᱞᱟᱣᱤᱧᱟ, ᱮᱱᱟ ᱵᱤᱱ ᱴᱷᱮᱞᱟᱣ ᱵᱷᱤᱸᱫᱟᱹᱲ ᱜᱚᱫ ᱠᱟᱹᱧᱟ ᱵᱟ᱾ ᱮᱱᱟ ᱵᱟᱹᱞᱤᱧ ᱵᱟᱰᱟᱭ ᱞᱮᱫ ᱛᱟᱦᱮᱸᱫ ᱚᱱᱠᱟ ᱩᱱᱟᱹᱜ ᱡᱳᱨ ᱞᱤᱧ ᱴᱷᱮᱞᱟᱣ ᱢᱮᱭᱟ ᱢᱮᱱᱛᱮ᱾ ᱦᱳᱭ, ᱦᱳᱭ, ᱦᱳᱭ᱾ ᱩᱱᱟᱹᱜ ᱡᱳᱨ ᱵᱤᱱ ᱴᱷᱮᱞᱟᱣᱮᱫᱼᱟ, ᱵᱟᱹᱵᱤᱱ ᱴᱷᱤᱠᱟᱹᱭᱮᱫᱼᱟ᱾ ᱮᱱᱟ ᱪᱤᱞᱤ ᱵᱤᱱ ᱧᱟᱢ ᱠᱟᱹᱫᱤᱧᱟ ᱤᱧ ᱫᱚ? ᱪᱤᱞᱤ ᱦᱟᱹᱛᱤ ᱥᱮ ᱪᱤᱞᱤ? ᱟᱫᱚ ᱟᱢ ᱫᱚ ᱡᱟᱦᱟᱸ ᱛᱤᱱᱟᱹᱜ ᱨᱮᱦᱚᱸ ᱢᱟᱨᱟᱝ ᱫᱟᱹᱭ ᱞᱮᱠᱟ ᱵᱟᱥᱮ? ᱟᱢ ᱜᱮ ᱢᱟᱨᱟᱝᱚᱜᱼᱟ ᱥᱮ᱾ ᱟᱫᱚ ᱱᱟ ᱚᱱᱠᱟ ᱵᱤᱱ ᱴᱷᱮᱞᱟᱣᱤᱧᱟ, ᱴᱷᱮᱞᱟᱣ ᱛᱩᱢᱩᱫ ᱱᱤᱛ ᱵᱚᱦᱚᱜ ᱠᱚ ᱯᱚᱥᱟᱜ ᱠᱚᱜ ᱛᱤᱧ ᱫᱚ᱾ ᱤᱱᱟᱹ ᱵᱟᱹᱞᱤᱧ ᱴᱷᱤᱠᱟᱹ ᱟᱢ ᱛᱟᱦᱮᱸᱫᱚᱜᱼᱟ᱾ ᱟᱨ ᱵᱟᱭ ᱯᱚᱥᱟᱜᱚᱜ ᱛᱟᱢᱟ, ᱟᱢ ᱦᱚᱸ ᱩᱛᱤ ᱥᱩᱛᱤ ᱟᱹᱰᱤ ᱤᱧᱟᱹᱜ ᱫᱚ, ᱪᱮᱛᱟᱱᱮᱢ ᱤᱧᱟᱹᱜ ᱫᱚ ᱠᱮᱴᱮᱡ ᱜᱮ ᱫᱚ ᱵᱚᱦᱚᱜ ᱢᱟ᱾ ᱟᱨ ᱵᱟᱝ᱾ ᱚᱱᱟ ᱠᱷᱟᱹᱛᱤᱨ ᱫᱚᱢᱮ ᱵᱤᱱ ᱴᱷᱮᱞᱟᱣ ᱡᱚᱝᱟᱜ ᱠᱟᱱᱟ ᱵᱟᱝ? ᱦᱳᱭ ᱱᱟ, ᱴᱷᱮᱞᱟᱣ ᱡᱚᱝ ᱠᱟᱱᱟᱞᱤᱧ᱾ ᱮᱱᱟ, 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 ᱚᱠᱚᱭ ᱱᱩᱭ ᱜᱮ ᱨᱩᱛᱷᱤᱭᱟᱹ ᱵᱟᱹᱦᱩ ᱫᱚ ᱵᱟ? ᱦᱳᱭ ᱪᱮᱛᱟ, ᱱᱟᱣᱟ ᱱᱟᱣᱟ ᱜᱮ ᱧᱮᱞᱚᱜ ᱠᱟᱱᱟ ᱯᱟᱪᱮ, ᱨᱩᱛᱷᱤᱭᱟᱹ ᱨᱩᱛᱷᱤᱭᱟᱹ ᱜᱮ ᱧᱮᱞᱚᱜ ᱠᱟᱱᱟ, ᱨᱩᱛᱷᱤᱭᱟᱹ ᱨᱩᱛᱷᱤᱭᱟᱹ ᱜᱮ ᱧᱮᱞᱚᱜ ᱠᱟᱱᱟ᱾ ᱨᱩᱛᱷᱤᱭᱟᱹ ᱨᱩᱛᱷᱤᱭᱟᱹ ᱜᱮ ᱧᱮᱞᱚᱜ ᱠᱟᱱᱟ᱾ ᱦᱳᱭ, ᱱᱩᱭ ᱛᱷᱤᱭᱟᱹᱭᱟ ᱵᱚᱱ ᱥᱮ ᱪᱮᱫ? ᱮᱱᱟ ᱟᱫᱚ ᱨᱩᱛᱷᱤᱭᱟᱹ ᱨᱩᱛᱷᱤᱭᱟᱹ ᱵᱤᱱ ᱞᱟᱹᱭ, ᱚᱱᱟ ᱠᱷᱟᱹᱛᱤᱨ ᱛᱷᱤᱭᱟᱹ ᱠᱟᱛᱷᱟ᱾ ᱮ ᱢᱟᱹᱭ᱾ ᱮ ᱨᱩᱛᱷᱤᱭᱟᱹ ᱵᱟᱹᱦᱩ ᱢᱟᱹᱭ᱾ ᱤᱧ ᱯᱮ ᱦᱚᱦᱚᱣᱟᱫᱤᱧᱟ ᱥᱮ? ᱦᱳᱭ, ᱦᱳᱭ᱾ ᱮᱛᱮᱱᱟ, ᱪᱮᱫ ᱤᱧ ᱞᱟᱹᱭᱟ? ᱮ ᱢᱟᱹᱭ, ᱟᱢ ᱜᱮ᱾ ᱱᱚᱛᱮ ᱫᱚ ᱵᱟᱝ, ᱱᱚᱛᱮ ᱫᱚ ᱵᱟᱝ, ᱱᱚᱛᱮ, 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 ᱱᱚᱛᱮ᱾ ᱟᱢ ᱜᱮ᱾ ᱟᱸᱡᱚᱢ᱾ ᱱᱚᱛᱮ ᱟᱨ ᱱᱚᱰᱮ ᱞᱟᱹᱭ ᱢᱮ᱾ ᱚ, ᱵᱟᱝᱟ, ᱩᱱᱤᱧ ᱠᱩᱞᱤ ᱧᱚᱜ ᱞᱮᱜᱮ᱾ ᱪᱮᱫ? ᱟᱢ ᱜᱮ ᱱᱚᱜᱼᱚᱭ ᱢᱤᱫ ᱪᱟᱸᱫᱚ ᱜᱟᱱ ᱟᱢ ᱜᱮ ᱱᱟᱣᱟ ᱵᱟᱹᱦᱩ ᱥᱮ? ᱦᱳᱭ, ᱤᱧ ᱜᱮ ᱵᱮᱥ ᱛᱮᱠᱚ ᱟᱹᱜᱩ ᱟᱠᱟᱫᱤᱧᱟ᱾ ᱮ ᱡᱟᱞᱟ, ᱡᱟᱞᱟ, ᱢᱤᱫ ᱪᱟᱸᱫᱚ ᱵᱷᱤᱛᱤᱨ ᱨᱮᱜᱮ ᱢᱤᱫᱴᱟᱝ ᱜᱤᱫᱽᱨᱟᱹ᱾ ᱟᱯᱮ ᱫᱚᱯᱮ ᱞᱟᱡᱟᱣ ᱫᱚᱯᱮ ᱵᱩᱡᱷᱟᱹᱣᱮᱫᱼᱟ ᱥᱮ ᱵᱟᱝᱟ? ᱱᱩᱠᱩ ᱫᱚ ᱧᱟᱛᱮ ᱧᱮᱨᱟᱞᱤᱧ ᱠᱟᱱᱟ ᱠᱚ᱾ ᱯᱩᱨᱟᱹ ᱦᱚᱞᱟ ᱢᱟᱦᱫᱮᱨ ᱠᱚ ᱟᱹᱜᱩ ᱟᱠᱟᱫᱤᱧᱟ᱾ ᱚ᱾ ᱟᱯᱮ ᱠᱷᱩᱵ ᱠᱚ ᱧᱟᱢ ᱠᱤᱫᱤᱧᱟ᱾ ᱛᱮᱱᱟ ᱧᱟᱛᱟᱢ ᱮᱨᱟ ᱨᱮᱱ ᱜᱤᱫᱽᱨᱟᱹ ᱠᱟᱱᱟ ᱠᱚ ᱵᱟ? ᱦᱳᱭ ᱱᱟ᱾ ᱚ ᱦᱚ᱾ ᱮ ᱵᱤᱴᱤ, ᱢᱟᱥᱮ᱾ ᱪᱟᱞᱟᱜ ᱠᱟᱱᱟ᱾ ᱡᱚᱛᱚ ᱪᱟᱞᱟᱜ ᱠᱟᱱᱟ᱾ ᱟᱵᱚ ᱟᱴ ᱠᱩᱲᱟᱹ ᱢᱟᱹᱭᱡᱩ ᱫᱚ ᱱᱟ ᱵᱟᱵᱚ ᱜᱟᱱᱚᱜ᱾ ᱟᱵᱚ ᱫᱚ ᱱᱟᱦᱟᱜ ᱵᱟᱵᱚᱱ ᱵᱟᱲᱟᱭᱟ᱾ ᱦᱟᱱᱟ ᱱᱚᱣᱟ ᱵᱚᱱ ᱩᱭᱦᱟᱹᱨ ᱟᱹᱪᱩᱨᱮᱜᱼᱟ ᱵᱟᱥᱮ᱾ ᱦᱳᱭ᱾ ᱮ ᱢᱟᱹᱭ᱾ ᱦᱮᱸ᱾ ᱮ ᱢᱟᱹᱭ, ᱫᱮᱞᱟ ᱥᱮ ᱱᱚᱛᱮ ᱥᱩᱨ ᱧᱚᱜ ᱦᱤᱡᱩᱜ ᱢᱮ᱾ ᱟᱫᱚ ᱟᱵᱚ ᱫᱚᱵᱚᱱ ᱧᱟᱛᱭᱟᱜᱼᱟ ᱵᱟ? ᱦᱳᱭ, ᱟᱵᱚ ᱫᱚ ᱧᱟᱛᱭᱟ ᱠᱟᱱᱟ ᱵᱚᱱ᱾ ᱴᱷᱤᱠ ᱠᱟᱛᱷᱟᱢ ᱞᱟᱹᱭ ᱠᱟᱜᱼᱟ᱾ ᱮ ᱱᱟ ᱢᱟᱹᱭ᱾ ᱦᱮᱸ᱾ ᱟᱫᱚ ᱟᱞᱮ ᱫᱚ ᱚᱱᱮ ᱚᱱᱟ ᱴᱚᱞᱟ ᱨᱮᱱ ᱠᱟᱱᱟᱞᱮ, ᱵᱩᱡᱷᱟᱹᱣ? ᱦᱳᱭ, ᱦᱳᱭ, ᱦᱳᱭ᱾ ᱟᱫᱚ ᱥᱟᱶ ᱥᱟᱶ ᱟᱞᱮ ᱫᱚ ᱡᱟᱦᱟᱸ ᱥᱮᱱ ᱜᱮᱞᱮ ᱪᱟᱞᱟᱜᱼᱟ, ᱢᱤᱫ ᱛᱮᱜᱮ ᱞᱮ ᱥᱮᱱᱚᱜᱼᱟ᱾ ᱟᱫᱚ ᱟᱢ ᱡᱩᱫᱤ ᱢᱮᱥᱟ ᱠᱚᱜᱼᱟ, ᱟᱹᱰᱤ ᱱᱟᱯᱟᱭ ᱠᱚᱜᱼᱟ᱾ ᱡᱚᱛᱚ ᱦᱚᱲ ᱵᱚᱱ ᱢᱤᱫ ᱠᱚᱜᱼᱟ᱾ ᱦᱳᱭ, ᱯᱩᱭᱥᱟᱹ ᱠᱚᱫᱚ ᱱᱟ ᱵᱟᱞᱮ ᱦᱟᱛᱟᱭᱟ᱾ ᱵᱟᱝ? ᱯᱩᱭᱥᱟᱹ ᱠᱚᱫᱚ ᱵᱟᱞᱮ ᱦᱟᱛᱟᱭᱟ᱾ ᱱᱚᱝᱠᱟ ᱜᱟᱛᱮ ᱜᱟᱛᱮ ᱦᱟᱱᱛᱮ ᱱᱟᱛᱮ ᱵᱚᱱ ᱥᱮᱱᱚᱜᱼᱟ ᱢᱤᱫ ᱛᱮ᱾ ᱦᱳᱭ, ᱵᱟᱡᱟᱨ ᱠᱚ, ᱢᱟᱨᱠᱮᱴ ᱠᱚ᱾ ᱦᱳᱭ, ᱦᱳᱭ, ᱢᱤᱫ ᱛᱮ᱾ ᱨᱩᱛᱷᱤᱭᱟᱹ ᱦᱚᱸ ᱵᱟᱭ ᱛᱟᱦᱮᱱ ᱚᱲᱟᱜ ᱨᱮ᱾ ᱩᱱᱤ ᱦᱚᱸ ᱵᱟᱦᱨᱮ ᱥᱮᱫ ᱨᱮ ᱪᱮᱫ ᱠᱚᱛᱟᱨᱮ ᱰᱤᱭᱩᱴᱤᱭᱮᱜᱼᱟᱭ᱾ ᱟᱫᱚᱢ ᱮᱠᱞᱟᱜ ᱠᱟᱱᱟ ᱥᱮ? ᱟᱫᱚ ᱟᱞᱮ ᱞᱮᱠᱟᱱ ᱠᱚ, ᱟᱢ ᱞᱮᱠᱟᱱ ᱠᱚ ᱡᱟᱦᱟᱸ ᱛᱤᱱᱟᱹᱜ ᱮᱠᱞᱟ ᱦᱮᱱᱟᱜ ᱵᱚᱱᱟ ᱥᱮ, ᱟᱫᱚ ᱟᱵᱚ ᱫᱚ ᱢᱤᱫ ᱛᱮ ᱜᱟᱛᱮ ᱜᱟᱛᱮ ᱫᱟᱜ ᱞᱩ ᱠᱚ, ᱚᱱᱛᱮ ᱴᱟᱺᱰᱤ ᱡᱚᱝ ᱠᱚᱵᱚᱱ ᱥᱮᱱᱚᱜᱼᱟ᱾ ᱥᱟᱹᱨᱤ ᱜᱮᱯᱮ ᱞᱟᱹᱭᱮᱜᱼᱟ? ᱦᱳᱭ, ᱦᱳᱭ᱾ ᱥᱟᱹᱨᱤ ᱜᱮ, ᱥᱟᱹᱨᱤ ᱜᱮ᱾ ᱮᱱᱟ ᱢᱟᱥᱮ, ᱮ ᱢᱟᱹᱭ᱾ ᱮᱱᱟ ᱠᱩᱞᱤᱭᱮᱵᱤᱱ ᱢᱟ᱾ ᱮᱱᱟ ᱢᱟᱹᱭ, ᱮᱱᱟ ᱟᱹᱵᱤᱱ ᱫᱚ ᱞᱚᱵᱷ ᱢᱮᱨᱮᱡᱽ ᱥᱮ ᱟᱨᱮᱡᱽ ᱢᱮᱨᱮᱡᱽ? ᱞᱚᱵᱷ ᱫᱚ ᱞᱚᱵᱷ ᱜᱮ, ᱢᱮᱱᱠᱷᱟᱱ ᱫᱚ ᱟᱨᱮᱡᱽ ᱢᱮᱨᱮᱡᱽ ᱟᱠᱟᱫᱼᱟ ᱞᱤᱧ᱾ ᱪᱮᱫ ᱢᱟᱹᱨᱤᱪ ᱠᱚ ᱱᱟᱯᱮ ᱞᱟᱹᱭᱮᱜᱼᱟ? ᱮᱱᱟ ᱦᱩᱲᱩ ᱢᱟᱹᱨᱤᱪ ᱠᱚᱫᱚ ᱵᱟᱝᱟ᱾ ᱟᱫᱚ ᱪᱮᱫ ᱢᱟᱹᱨᱤᱪ ᱠᱟᱛᱷᱟᱢ ᱢᱮᱛᱟᱭ ᱠᱟᱱ ᱫᱚ, ᱪᱮᱫ ᱢᱟᱹᱨᱤᱪ ᱮᱱᱟ? ᱮᱱᱟ ᱚᱱᱟ ᱢᱟᱹᱨᱤᱪ ᱫᱚ ᱵᱟᱝᱟ᱾ ᱟᱫᱚ? ᱵᱮᱥ ᱛᱮ ᱵᱟᱯᱞᱟ ᱟᱠᱟᱱ᱾ ᱮᱱᱟ ᱦᱳᱭ, ᱚᱱᱮ ᱚᱱᱟ ᱜᱮ, ᱮᱱᱟᱝ ᱢᱟ ᱵᱚᱱ ᱨᱚᱯᱚᱲᱮᱫ, ᱱᱤᱛ ᱢᱟ ᱢᱟᱹᱨᱤᱪ ᱠᱟᱛᱷᱟ᱾ ᱵᱚᱦᱚᱜ ᱫᱟᱹᱭ ᱫᱚ ᱵᱟᱢ ᱴᱷᱤᱠᱟᱹ᱾ ᱟᱫᱚ ᱢᱟᱹᱨᱤᱪ ᱠᱟᱛᱷᱟ ᱵᱤᱱ ᱞᱟᱹᱭ ᱠᱮᱫ ᱠᱷᱟᱱ ᱤᱧᱤᱧ ᱞᱟᱹᱭᱮᱫᱼᱟ ᱪᱮᱫ ᱢᱟᱹᱨᱤᱪ ᱠᱤᱱ ᱠᱩᱞᱤᱭᱮ ᱠᱟᱱᱟ᱾ ᱮᱱᱟ ᱦᱳᱭ, ᱚᱱᱟ ᱵᱟᱯᱞᱟ ᱠᱟᱛᱷᱟ ᱵᱮᱥ ᱛᱮ ᱥᱮ, ᱚᱱᱟ ᱫᱩᱞᱟᱹᱲ ᱫᱩᱯᱞᱟᱹᱲ ᱟᱛᱮ᱾ ᱫᱩᱞᱟᱹᱲ ᱫᱚᱞᱤᱧ ᱫᱩᱞᱟᱹᱲ ᱞᱮᱫ ᱛᱟᱦᱮᱸᱫ, ᱟᱫᱚ ᱵᱮᱥ ᱛᱮᱜᱮ ᱠᱚ ᱟᱹᱜᱩ ᱠᱤᱫᱤᱧᱟ ᱫᱩᱣᱟᱹᱨ ᱵᱟᱯᱞᱟᱜ ᱛᱮ᱾ ᱳ ᱦᱚ ᱦᱚ, ᱤᱧ ᱫᱩᱧ ᱵᱷᱟᱹᱵᱤᱭᱮᱫᱼᱟ ᱠᱩᱰᱟᱹᱢ ᱵᱟᱯᱞᱟᱜ ᱛᱮ᱾ ᱟᱯᱮ ᱫᱚ ᱟᱫᱚ ᱵᱟᱹᱨᱭᱟᱹᱛᱚᱜ ᱫᱚ ᱵᱟᱯᱮ ᱥᱮᱱ ᱞᱮᱱ ᱛᱟᱦᱮᱸᱫ? ᱪᱟᱞᱟᱣ ᱫᱚᱞᱮ ᱪᱟᱞᱟᱣᱟ, ᱟᱫᱚ ᱮᱱᱮᱡ ᱛᱮᱫ ᱜᱮ᱾ ᱱᱩᱭ ᱫᱟᱹᱭ ᱜᱮ, ᱦᱳᱭ, ᱱᱩᱭ ᱫᱟᱹᱭ ᱜᱮ ᱪᱟᱞᱟᱣ ᱞᱮᱱᱟ᱾ ᱠᱷᱟᱹᱞᱤ ᱮᱱᱮᱡ ᱡᱚᱠᱷᱟ᱾ ᱱᱩᱠᱤᱱ ᱵᱟᱨ ᱦᱚᱲ ᱫᱟᱹᱭ ᱫᱚ ᱵᱟᱢ ᱤᱫᱤ ᱟᱠᱟᱫ ᱠᱤᱱᱟ? ᱵᱟᱝᱟ᱾ ᱟᱫᱚ ᱟᱹᱞᱤᱧ ᱫᱚ ᱩᱱ ᱡᱚᱠᱷᱟ ᱫᱚ ᱪᱮᱫ ᱮᱢ ᱞᱟᱹᱭᱟ, ᱞᱟᱡ ᱠᱚ ᱜᱚᱲᱵᱚᱲ ᱞᱤᱧ ᱵᱩᱡᱷᱟᱹᱣᱮᱫ ᱛᱟᱦᱮᱸᱫ᱾ ᱚᱱᱟ ᱠᱷᱟᱹᱛᱤᱨ ᱥᱟᱨᱟ ᱜᱷᱟᱹᱲᱤ ᱜᱟᱰᱟ ᱥᱮᱱ ᱜᱮᱠᱤᱱ ᱫᱟᱹᱲᱮᱫ ᱛᱟᱦᱮᱸᱫᱼᱟ᱾ ᱦᱳᱭ᱾ ᱮᱱᱟ ᱢᱟᱹᱭ᱾ ᱪᱮᱫ ᱫᱟᱹᱭ? ᱢᱤᱫᱴᱟᱝ ᱠᱟᱹᱢᱤ ᱞᱮ ᱮᱢᱟᱢᱟ, ᱠᱟᱹᱢᱤᱭᱟ? ᱦᱚᱸ, ᱪᱮᱫ ᱠᱟᱹᱢᱤ? ᱦᱮᱸ? ᱮᱱᱟ ᱚᱱᱟ ᱠᱟᱹᱢᱤ ᱵᱚᱱ ᱮᱢᱟᱭᱟ᱾ ᱮᱢᱟᱭᱟ᱾ ᱚᱱᱟ ᱢᱟ ᱛᱟᱜᱽᱲᱟ ᱜᱮ ᱢᱤᱫᱴᱟᱝ ᱠᱚᱲᱟ ᱟᱹᱰᱤ ᱡᱳᱨ ᱞᱮ ᱨᱟᱹᱜᱤᱭᱟᱭ ᱠᱟᱱᱟ, ᱟᱹᱰᱤ ᱫᱤᱱ ᱠᱷᱚᱱ᱾ ᱥᱟᱹᱨᱤ? ᱦᱮᱸ, ᱦᱚᱨᱛᱮ ᱪᱟᱞᱟᱜ ᱡᱚᱠᱷᱚᱱ ᱦᱟᱱᱟ ᱱᱟᱣᱟᱭ ᱢᱮᱛᱟᱞᱮ ᱠᱟᱱᱟᱭ᱾ ᱮᱱᱟ ᱟᱢ ᱡᱟᱦᱟᱸ ᱛᱤᱥᱚᱜ ᱰᱟᱺᱜᱩᱣᱟᱹ ᱛᱟᱦᱮᱸ ᱚᱠᱛᱚ ᱡᱟᱦᱟᱸᱭ ᱠᱚᱢ ᱛᱟᱣᱟᱜ ᱠᱟᱜ ᱠᱚᱣᱟ, ᱟᱢ ᱢᱟ ᱟᱹᱰᱤ ᱛᱟᱜᱽᱲᱟ ᱜᱮᱢ ᱧᱮᱞᱚᱜ ᱠᱟᱱᱟ᱾ ᱟᱹᱰᱤ ᱵᱟᱝ ᱴᱷᱤᱠ ᱱᱟ᱾ ᱦᱮᱸ? ᱟᱹᱰᱤ ᱵᱟᱝ ᱴᱷᱤᱠ᱾ ᱢᱤᱫᱴᱤᱡ ᱠᱚᱲᱟ, ᱵᱟᱲᱟᱭᱟᱢ, ᱢᱤᱫᱴᱤᱡ ᱠᱚᱲᱟ, ᱢᱟᱱᱮ ᱫᱤᱱ ᱛᱮ ᱠᱚᱞᱮᱡᱽ ᱤᱧ ᱪᱟᱞᱟᱜ ᱛᱟᱦᱮᱸᱫ ᱥᱮ, ᱟᱨ ᱫᱤᱱ ᱜᱮ ᱦᱚᱨ ᱨᱮ ᱢᱟᱱᱮ ᱦᱚᱨᱚᱵᱚᱨᱚᱧᱟ᱾ ᱟᱪᱪᱷᱟ, ᱟᱪᱪᱷᱟ᱾ ᱢᱤᱫ ᱫᱤᱱ ᱫᱩᱧ ᱨᱟᱹᱜᱤᱱᱟ᱾ ᱦᱩᱲᱩ ᱠᱷᱟᱱᱴᱤ ᱦᱩᱭᱱᱟ᱾ ᱪᱮᱞᱮ ᱜᱟᱱᱚᱜᱼᱟ, ᱜᱟᱱᱚᱜᱼᱟ, ᱜᱟᱱᱚᱜᱼᱟ᱾ ᱪᱮᱞᱮ ᱱᱟ ᱫᱟᱹᱭ, ᱪᱮᱫ ᱮᱢ ᱞᱟᱹᱭᱟ ᱫᱟᱹᱭ? ᱮᱱᱟ ᱫᱟᱹᱭ᱾ ᱪᱮᱫ? ᱮᱱᱟ ᱚᱠᱟᱭᱮᱱᱟ ᱱᱟ? ᱮᱱᱟ ᱯᱷᱩᱴᱯᱷᱩᱴᱤ ᱦᱚᱸ ᱢᱮᱱᱟᱜ ᱜᱮᱭᱟ, ᱩᱴᱷᱟᱹᱣ ᱮᱱᱟ ᱯᱟᱞᱮ᱾ ᱮᱱᱟ ᱟᱫᱚ ᱪᱮᱫ ᱛᱮᱞᱟᱝ ᱪᱟᱞᱟᱜᱼᱟ? ᱦᱮᱸ, ᱵᱟᱹᱜᱤ ᱦᱚᱴᱚᱣᱟᱜ ᱞᱟᱝᱟ, ᱵᱟᱹᱜᱤ ᱦᱚᱴᱚᱣᱟᱜ ᱞᱟᱝᱟ᱾ ᱮᱱᱟ ᱢᱟᱥᱮ᱾ ᱚᱠᱟᱭᱮᱱ ᱛᱮ? ᱮᱱᱟ ᱫᱟᱹᱭ᱾ ᱮᱱᱟ᱾ ᱪᱤᱠᱟᱹᱛᱮ? ᱮᱱᱟ ᱫᱟᱹᱭ, ᱪᱤᱠᱟᱹᱛᱮ ᱱᱟ ᱥᱮᱴᱮᱨ ᱮᱱᱟ ᱱᱟ? ᱪᱤᱠᱟᱹᱛᱮᱢ ᱥᱮᱴᱮᱨ ᱮᱱᱟ? ᱪᱤᱠᱟᱹᱛᱮᱢ ᱥᱮᱴᱮᱨ ᱮᱱᱟ? ᱟᱞᱚᱯᱮ ᱞᱟᱹᱭᱟ ᱱᱟ ᱚᱱᱟ ᱠᱟᱛᱷᱟ᱾ ᱱᱩᱭ ᱫᱚ ᱱᱩᱱᱟᱹᱜ ᱮ ᱫᱟᱲᱮᱭᱟ ᱢᱮᱱᱛᱮ ᱫᱚ ᱚᱠᱚᱭ ᱵᱟᱲᱟᱭ? ᱦᱮᱸ᱾ ᱮᱱᱟ ᱚᱱᱮ ᱡᱮ ᱛᱟᱣᱟᱜ ᱠᱟᱛᱷᱟ ᱵᱟᱭ ᱞᱟᱹᱭ ᱠᱮᱜᱼᱟ᱾ ᱦᱮᱸ᱾ ᱮᱱᱟ ᱵᱟᱡᱟᱣ ᱠᱮᱫᱤᱧᱟ, ᱯᱷᱩᱴᱵᱚᱞ ᱞᱮᱠᱟᱱᱤᱧ ᱯᱷᱟᱹᱱᱴᱤ ᱞᱮᱱ ᱫᱚ ᱦᱟᱱᱛᱮ ᱨᱮ᱾ ᱮᱱᱟ ᱟᱹᱵᱤᱱ ᱫᱚ ᱵᱟᱹᱵᱤᱱ ᱠᱚᱭᱚᱜ ᱠᱟᱜᱼᱟ᱾ ᱮᱱᱟ ᱵᱟᱹᱞᱤᱧ ᱠᱚᱭᱚᱜ, ᱤᱧ ᱵᱟᱡᱟᱣ ᱠᱮᱫ ᱢᱮᱭᱟ᱾ ᱮᱱᱟ ᱟᱢ ᱜᱮᱢ ᱵᱟᱡᱟᱣ ᱠᱮᱫᱤᱧ ᱛᱮ ᱤᱧ ᱢᱟᱧ ᱯᱷᱟᱹᱱᱴᱤ ᱞᱮᱱ ᱫᱚ᱾ ᱪᱷᱤ, ᱪᱷᱤ᱾ ᱱᱮ ᱨᱮᱜᱮ ᱵᱚᱦᱚᱜ ᱠᱚ ᱯᱚᱥᱟᱜ ᱠᱚᱜ ᱛᱤᱧᱟ ᱦᱩᱱᱟᱹᱝ᱾ ᱜᱟᱱᱚᱜᱼᱟ, ᱦᱮᱸ ᱠᱟᱱ ᱜᱮ᱾ ᱦᱮᱸ᱾ ᱜᱟᱱᱚᱜᱼᱟ᱾ ᱮᱠ ᱱᱚᱢᱵᱚᱨ᱾ ᱩᱱᱤ ᱢᱟᱭ ᱜᱟᱱᱚᱜᱼᱟ, ᱤᱧ ᱯᱮ ᱜᱟᱱ ᱦᱚᱪᱚ ᱠᱤᱫᱤᱧ ᱫᱚ ᱱᱚᱛᱮ᱾ ᱚᱱᱟ ᱢᱟ ᱵᱟᱯᱮ ᱵᱩᱡᱷᱟᱹᱣ ᱫᱟᱲᱮᱭᱟᱜ ᱠᱟᱱᱟ᱾ ᱚᱱᱟ ᱠᱚᱫᱚ ᱤᱭᱟᱹ ᱠᱟᱜᱼᱟ ᱥᱮ ᱵᱟᱫ ᱠᱟᱜᱼᱟ᱾ ᱦᱤᱲᱤᱧ ᱠᱟᱜ ᱟᱹᱧ᱾ ᱚᱱᱟ ᱱᱤᱢ ᱥᱟᱠᱟᱢ ᱱᱟᱦᱟᱜ ᱞᱤᱧ ᱨᱤᱫ ᱟᱢᱟ ᱚᱱᱟ᱾ ᱦᱳᱭ, ᱱᱟ, ᱛᱟᱯᱟᱜ ᱢᱮ᱾ ᱛᱟᱯᱟᱜ ᱟᱹᱧ ᱢᱮ᱾ ᱛᱚᱵᱮ ᱥᱟᱧᱟ ᱵᱟᱝ? ᱦᱚᱸ, ᱦᱚᱸ᱾ ᱢᱮᱥᱟ ᱢᱮᱭᱟᱞᱮ, ᱢᱮᱥᱟ ᱢᱮᱭᱟᱞᱮ᱾ ᱟᱹᱰᱤ ᱠᱩᱥᱤᱧ ᱵᱩᱡᱷᱟᱹᱣᱮᱫᱼᱟ ᱛᱚ᱾ ᱢᱮᱥᱟ ᱢᱮᱭᱟᱞᱮ᱾ ᱦᱮᱸ᱾ ᱴᱷᱤᱠ ᱜᱮᱭᱟ ᱛᱚᱵᱮ, ᱦᱮᱸ? ᱦᱮᱸ? ᱴᱷᱤᱠ ᱜᱮᱭᱟ ᱛᱚᱵᱮ᱾ ᱟᱫᱚ? ᱦᱮᱸ? ᱟᱫᱚ? ᱥᱮᱱᱚᱜ ᱟᱵᱚ᱾ ᱪᱟᱞᱟᱜ ᱟᱵᱚ᱾ ᱦᱳᱭ᱾ ᱮᱱᱟ ᱫᱚ ᱟᱢ ᱫᱚ ᱜᱟᱹᱰᱤ ᱠᱚ ᱢᱮᱱᱟᱜ ᱛᱟᱢᱟ ᱵᱟ? ᱦᱳᱭ᱾ ᱦᱳᱭ᱾ ᱱᱩᱭ ᱫᱚ ᱱᱟ ᱯᱷᱩᱴᱯᱷᱩᱴᱤ, ᱦᱚᱸ᱾ ᱯᱷᱩᱴᱯᱷᱩᱴᱤ ᱪᱟᱹᱞᱩᱭᱟ᱾ ᱴᱷᱤᱠᱟᱹ ᱦᱚᱴᱚ ᱠᱟᱫᱮᱭᱟ᱾ ᱴᱷᱤᱠᱟᱹ ᱦᱚᱴᱚ ᱠᱟᱫᱤᱧᱟ᱾ ᱟᱨ ᱟᱢ ᱵᱟᱢ ᱵᱟᱲᱟᱭᱟ, ᱱᱩᱭ ᱟᱡ ᱡᱟᱶᱟᱭ ᱫᱚ ᱤᱭᱟᱹ, ᱤᱡ ᱜᱤᱰᱤ᱾ ᱥᱟᱯᱷᱟ, ᱤᱡ ᱥᱟᱯᱷᱟ᱾ ᱮᱱᱟ ᱟᱞᱚᱵᱤᱱ ᱞᱟᱹᱭᱟ᱾ ᱞᱟᱡᱟᱣ ᱦᱚᱪᱚᱧ ᱠᱟᱱᱟ᱾ ᱮᱱᱟ ᱟᱞᱚᱯᱮ ᱞᱟᱸᱫᱟᱣᱟᱹᱧᱟ ᱥᱮ᱾ ᱟᱞᱚᱯᱮ ᱞᱟᱸᱫᱟᱣᱟᱹᱧᱟ᱾ ᱤᱱᱟᱹ ᱢᱟᱹᱭᱮᱢ ᱵᱟᱲᱟᱭᱟ? ᱦᱮᱸ᱾ ᱤᱱᱟᱹ 20-22 ᱦᱟᱡᱟᱨᱮ ᱧᱟᱢᱮᱫ ᱫᱚ᱾ ᱚᱱᱟ ᱠᱷᱟᱹᱛᱤᱨ ᱱᱟ ᱱᱚᱜᱼᱚ ᱱᱟ ᱢᱚᱴᱚᱨ ᱥᱟᱭᱠᱮᱞ ᱢᱟᱧ ᱪᱟᱹᱞᱩᱭᱮᱫ, ᱯᱩᱰᱩᱨ, ᱯᱩᱰᱩᱨ, ᱯᱩᱰᱩᱨ᱾ ᱱᱟᱹᱠᱤᱱ ᱟᱨᱦᱚᱸᱧ ᱰᱚᱵᱚᱞ ᱠᱟᱜ ᱠᱤᱱᱟ, ᱯᱟᱴᱟᱨ, ᱯᱟᱴᱟᱨ, ᱯᱟᱴᱟᱨ᱾ ᱮᱱᱟ ᱫᱚ ᱟᱸᱡᱚᱢ ᱢᱮᱥᱮ, ᱤᱧ ᱫᱚ ᱱᱟᱥᱮ ᱱᱟᱥᱮ ᱜᱤᱧ ᱵᱟᱲᱟᱭᱟ, ᱢᱮᱱᱠᱷᱟᱱ ᱟᱯᱮ ᱥᱟᱞᱟᱜ ᱢᱮᱥᱟ ᱞᱮᱠᱷᱟᱱ ᱟᱯᱮ ᱚᱱᱟ ᱜᱟᱹᱰᱤ ᱪᱟᱹᱞᱩ ᱮᱱᱟ ᱵᱟᱝ, ᱚᱱᱟ ᱢᱟ ᱵᱟᱝ ᱵᱚᱱ ᱦᱩᱭᱩᱜᱼᱟ᱾ ᱡᱟᱭᱜᱟ ᱵᱟᱹᱱᱩᱜ ᱟᱱᱟ ᱱᱚᱣᱟ ᱨᱮᱫᱚ, ᱡᱟᱭᱜᱟ ᱵᱟᱹᱱᱩᱜᱼᱟ᱾ ᱟᱢ ᱢᱟ ᱫᱚᱢᱮᱢ ᱵᱩᱨᱫᱷᱩᱢ ᱧᱚᱜ ᱵᱩᱨᱫᱷᱩᱢ ᱜᱮᱭᱟ, ᱠᱷᱩᱵ ᱮᱢ ᱢᱩᱴᱤ ᱜᱮᱭᱟ᱾ ᱟᱫᱚ ᱱᱚᱰᱮ ᱵᱚᱱ ᱵᱟᱵᱚᱱ ᱥᱟᱶᱟ, ᱟᱫᱚ ᱢᱩᱪᱟᱹᱫ ᱨᱮ ᱤᱧ ᱡᱩᱫᱤ ᱟᱯᱮ ᱯᱟᱹᱪᱷᱞᱟᱹ ᱨᱮᱯᱮ ᱫᱩᱲᱩᱵᱼᱟ, ᱤᱧ ᱫᱚᱯᱮ ᱴᱷᱮᱞᱟᱣ ᱨᱟᱠᱟᱵ ᱜᱚᱫ ᱠᱟᱹᱧᱟ ᱦᱟᱸᱜ ᱴᱮᱝᱠᱤ ᱨᱮ᱾ ᱟᱫᱚ ᱟᱨ ᱢᱤᱫᱴᱟᱝ ᱵᱚᱱ ᱠᱤᱨᱤᱧᱟ, ᱟᱨ ᱢᱤᱫᱴᱟᱝ᱾ ᱤᱧ ᱫᱚ ᱪᱟᱹᱠᱨᱤ ᱠᱟᱜᱼᱟ ᱵᱟᱝ? ᱦᱳᱭ᱾ ᱮᱱᱟ ᱟᱞᱚᱢ ᱞᱟᱹᱭᱟ ᱥᱮᱱᱟ, ᱥᱟᱨᱟ ᱜᱷᱟᱹᱲᱤ ᱫᱚ ᱞᱟᱡᱟᱣ ᱪᱟᱵᱟ᱾ ᱮᱱᱟ ᱟᱨ ᱞᱟᱹᱭ ᱢᱮ᱾ ᱮᱱᱟ, ᱦᱟᱯᱮ, ᱢᱟᱹᱭ ᱵᱚᱱ ᱠᱩᱞᱤ ᱧᱚᱜ ᱜᱮᱭᱟ᱾ ᱮᱱᱟ, ᱮᱱᱮᱡ, ᱚᱱᱟ ᱰᱤᱡᱮ ᱮᱱᱮᱡ ᱠᱚᱢ ᱵᱟᱲᱟᱭᱟ ᱵᱟᱝ? ᱵᱟᱲᱟᱭ ᱜᱮᱭᱟ᱾ ᱦᱮᱸ? ᱚᱱᱮ ᱱᱚᱝᱠᱟ ᱠᱚ ᱮᱱᱮᱡ᱾ ᱟᱪᱪᱷᱟ, ᱢᱤᱫ ᱫᱤᱱ ᱫᱚ ᱛᱚᱵᱮ, ᱟᱵᱚ ᱢᱤᱫ ᱫᱤᱱ ᱫᱚ ᱛᱚᱵᱮ, ᱦᱮᱸ᱾ ᱵᱟᱲᱟᱭ ᱜᱤᱭᱟᱹᱧ᱾ ᱠᱚᱢᱯᱤᱴᱤᱥᱚᱱ᱾ ᱮᱱᱮᱡ ᱵᱚᱱ ᱠᱚᱢᱯᱤᱴᱤᱥᱚᱱᱟ ᱵᱟ? ᱦᱳᱭ᱾ ᱠᱚᱢᱯᱤᱴᱤᱥᱚᱱ ᱟᱵᱚᱱ ᱮᱱᱮᱡ, ᱦᱮᱸ? ᱚᱠᱚᱭ ᱛᱤᱱᱟᱹᱜ ᱮᱱᱮᱡ ᱵᱚᱱ ᱵᱟᱲᱟᱭᱟ᱾ ᱮᱱᱮᱡ ᱮ ᱵᱟᱲᱟᱭᱟ᱾ ᱟᱹᱰᱤ ᱜᱟᱱ ᱵᱟᱲᱟᱭᱟ᱾ ᱟᱹᱰᱤ ᱨᱟᱹᱥᱠᱟᱹ ᱵᱩᱡᱷᱟᱹᱣ ᱮᱱᱟ ᱱᱩᱭ ᱢᱟᱹᱭ ᱥᱟᱞᱟᱜ ᱧᱮᱯᱮᱞ ᱠᱟᱛᱮ᱾ ᱦᱳᱭ᱾ ᱟᱫᱚ ᱱᱟ᱾ ᱴᱷᱤᱠ ᱜᱮᱭᱟ, ᱛᱚᱵᱮ ᱵᱚᱱ ᱢᱮᱥᱟ ᱠᱮᱫᱮᱭᱟ, ᱚᱲᱟᱜ ᱥᱮᱱ ᱵᱚᱱ ᱥᱮᱱᱚᱜᱼᱟ᱾ ᱟᱪᱪᱷᱟ ᱫᱟᱹᱭ, ᱟᱯᱮᱭᱟᱜ ᱧᱩᱛᱩᱢ ᱫᱚ ᱱᱟ ᱪᱮᱫ? ᱮᱱᱟ ᱧᱩᱛᱩᱢ ᱫᱚ ᱵᱟᱹᱭ ᱵᱟᱹᱭ ᱛᱮᱢ ᱴᱷᱤᱠᱟᱹᱭᱟ, ᱪᱮᱫᱟᱜ ᱮᱢ ᱞᱚᱜᱚᱱᱚᱜ ᱠᱟᱱᱟ? ᱱᱤᱛ ᱢᱟᱞᱮ ᱢᱮᱥᱟ ᱠᱮᱫ ᱢᱮ᱾ ᱟᱫᱚ ᱪᱮᱫᱟᱜ ᱮᱢ ᱞᱚᱜᱚᱱᱚᱜ ᱠᱟᱱᱟ? ᱱᱤᱛᱚᱜ ᱫᱚ ᱫᱟᱹᱭ ᱜᱮ ᱦᱟᱛᱟᱲᱟ ᱛᱚᱵᱮ᱾ ᱦᱳᱭ ᱛᱚᱵᱮ, ᱦᱮᱸ᱾ ᱤᱱᱠᱟᱹ ᱜᱮᱵᱚᱱ ᱨᱚᱯᱚᱲᱟ, ᱦᱳᱭ᱾ ᱦᱮᱸ? ᱤᱱᱠᱟᱹ ᱜᱮᱵᱚᱱ ᱨᱚᱯᱚᱲᱟ᱾ ᱤᱱᱠᱟᱹ ᱜᱮᱵᱚᱱ ᱨᱚᱯᱚᱲᱟ᱾ ᱥᱮᱱᱚᱜ ᱟᱵᱚᱱ ᱵᱟᱝ? ᱦᱳᱭ, ᱪᱚᱞᱚ ᱵᱟᱝ᱾ ᱪᱚᱞᱚ᱾ ᱛᱚᱵᱮ, ᱟᱞᱮ ᱫᱚ ᱦᱚᱸᱜᱼᱚᱭ ᱛᱚ ᱱᱚᱣᱟ ᱧᱮᱞ ᱴᱷᱤᱠᱟᱹ ᱠᱟᱜ ᱦᱳᱭ, ᱴᱷᱤᱠᱟᱹ ᱠᱮᱜᱼᱟ ᱞᱮ, ᱢᱟᱹᱭ᱾ ᱦᱳᱭ, ᱛᱟᱦᱞᱮ ᱵᱤᱞᱰᱤᱝ ᱚᱲᱟᱜ ᱛᱟᱞᱮ᱾ ᱦᱳᱭ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ᱾ ᱰᱟᱝᱜᱤ, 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 ᱰᱩᱢ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤ, ᱴᱟᱱ ᱠᱤᱨᱤ, ᱴᱟᱠᱨᱤ, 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 ᱴᱟᱠ, ᱰᱟᱝᱜᱤ, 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 ᱰᱩᱢ᱾ ᱮ ᱱᱟ ᱫᱟᱹᱭ ᱱᱟ᱾ ᱮ ᱱᱟ ᱫᱟᱹᱭ᱾ ᱮᱱᱟ ᱛᱷᱤᱨᱩᱜ ᱯᱮ᱾ ᱮᱱᱟ ᱛᱷᱤᱨᱩᱜ ᱯᱮ ᱥᱮ ᱠᱟᱹᱴᱤᱡ᱾ ᱪᱮᱫᱟᱜ ᱞᱮ ᱛᱷᱤᱨᱩᱜᱼᱟ? ᱥᱩᱠ ᱛᱮᱦᱚᱸ ᱠᱟᱹᱴᱤᱡ ᱵᱟᱯᱮ ᱩᱭᱦᱟᱹᱨ ᱦᱚᱪᱚᱭᱤᱧ ᱠᱟᱱᱟ᱾ ᱪᱮᱫ ᱮᱢ ᱩᱭᱦᱟᱹᱨᱟ? ᱦᱮᱸ? ᱮᱱᱟ ᱫᱟᱹᱭ, ᱟᱢ ᱫᱚ ᱵᱟᱢ ᱵᱟᱲᱟᱭᱟ᱾ ᱮᱱᱟ ᱟᱵᱚ ᱴᱚᱞᱟ ᱨᱮ ᱩᱱᱤ ᱱᱟ ᱜᱚᱡ ᱮᱱ ᱫᱚ, ᱩᱱᱤ ᱪᱤᱞᱤ ᱠᱚ ᱢᱮᱛᱟᱭᱟ? ᱢᱟᱹᱫᱷᱩ᱾ ᱮᱱᱟ ᱢᱟᱹᱫᱷᱩ, ᱮᱱᱟ ᱢᱟᱹᱫᱷᱩ᱾ ᱢᱟᱹᱫᱷᱩ ᱫᱚᱭ ᱜᱚᱡ ᱮᱱᱟ, ᱩᱱᱤᱭᱟᱜ ᱠᱟᱛᱷᱟ ᱜᱮ ᱤᱧ ᱢᱟᱧ ᱩᱭᱦᱟᱹᱨᱮᱫ, ᱛᱤᱱ ᱵᱮᱥ ᱦᱚᱲᱮ ᱛᱟᱦᱮᱸ ᱠᱟᱱᱟᱭ ᱢᱟᱥᱮ᱾ ᱦᱳᱭ, ᱦᱮᱸ? ᱟᱫᱚ ᱛᱤᱱ ᱵᱮᱥ ᱦᱚᱲᱮ ᱛᱟᱦᱮᱸ ᱠᱟᱱᱟᱭ᱾ ᱩᱱᱤᱭᱟᱜ ᱠᱟᱛᱷᱟ ᱜᱤᱧ ᱩᱭᱦᱟᱹᱨᱮᱫ, ᱟᱯᱮ ᱦᱮᱡ ᱠᱟᱛᱮᱫ ᱵᱷᱚᱸ ᱵᱷᱚᱸ ᱥᱮᱛᱟ ᱞᱮᱠᱟ ᱯᱮ ᱵᱷᱚᱠᱨᱟᱜ ᱠᱟᱱᱟ᱾ ᱮᱱᱟ ᱫᱟᱹᱭ, ᱟᱫᱚ ᱵᱟᱢ ᱪᱟᱞᱟᱜᱼᱟ ᱟᱢ ᱫᱚ? ᱦᱳᱭ᱾ ᱜᱚᱡ ᱚᱲᱟᱜ? ᱦᱳᱭ᱾ ᱜᱚᱡ ᱚᱲᱟᱜ ᱢᱟᱧ ᱥᱮᱱᱚᱜ ᱜᱮᱭᱟ, ᱟᱫᱚ ᱮᱠᱞᱟ ᱜᱤᱧ ᱵᱩᱡᱷᱟᱹᱣᱮᱫ ᱫᱚ ᱱᱟ, ᱚᱠᱟ ᱞᱮᱠᱟᱧ ᱥᱮᱱᱚᱜᱼᱟ ᱢᱟᱥᱮ? ᱟᱫᱚ ᱦᱮᱱᱟ ᱫᱟᱹᱭ᱾ ᱦᱮᱸ? ᱟᱫᱚ ᱟᱞᱮ ᱫᱚᱞᱮ ᱞᱟᱹᱭᱟ ᱟᱢ ᱮᱠᱞᱟ ᱜᱮ ᱪᱟᱞᱟᱜ ᱢᱮ ᱦᱩᱱᱟᱹᱝ᱾ ᱦᱳᱭ᱾ ᱮᱱᱟ ᱚᱱᱟ ᱢᱟ ᱴᱷᱤᱠ ᱠᱟᱛᱷᱟ ᱜᱮ ᱡᱮ ᱤᱧᱤᱧ ᱥᱮᱱᱚᱜᱼᱟ, ᱢᱮᱱᱠᱷᱟᱱ ᱤᱧ ᱮᱠᱞᱟ ᱫᱚ ᱚᱠᱟ ᱞᱮᱠᱟᱧ ᱥᱮᱱᱚᱜᱼᱟ? ᱥᱟᱶᱛᱮ ᱵᱚᱱ ᱥᱮᱱ ᱠᱚᱜ ᱠᱷᱟᱱ ᱱᱟᱯᱟᱭ ᱠᱚᱜᱼᱟ᱾ ᱟᱨ ᱤᱧ ᱢᱟ ᱫᱟᱹᱭ, ᱤᱧ ᱱᱟᱣᱟ ᱜᱤᱧ, ᱨᱟᱜ ᱦᱚᱸ ᱢᱟ ᱵᱟᱹᱧ ᱵᱟᱰᱟᱭ ᱫᱩᱧ᱾ ᱨᱟᱜ ᱦᱚᱸ ᱵᱟᱢ ᱵᱟᱲᱟᱭᱟ ᱵᱟᱝᱟ? ᱤᱧ ᱢᱤᱫᱴᱤᱧ ᱠᱟᱹᱢᱤᱭᱟ, ᱢᱮᱱᱠᱷᱟᱱ ᱤᱧ ᱟᱨ ᱡᱟᱦᱟᱸᱭ ᱦᱚᱲᱤᱧ ᱧᱟᱢ ᱠᱚᱣᱟ, ᱤᱱᱟᱹᱠᱷᱟᱱ ᱤᱧ ᱵᱚᱫᱚᱞ ᱠᱚ ᱨᱟᱜᱟ, ᱯᱩᱭᱥᱟᱹᱧ ᱮᱢᱟ ᱠᱚᱣᱟ᱾ ᱮᱱᱟ ᱚᱱᱠᱟ ᱵᱷᱟᱲᱟ ᱛᱮᱠᱚ ᱧᱟᱢᱚᱜ ᱠᱟᱱᱟ ᱵᱟᱝᱟ? ᱮᱱᱟ ᱫᱟᱹᱭ ᱟᱸᱡᱚᱢ ᱢᱮ᱾ ᱦᱮᱸ᱾ ᱤᱧ ᱡᱟᱶᱟᱭ ᱢᱟ ᱨᱟᱜ ᱦᱚᱸ ᱵᱟᱭ ᱵᱟᱲᱟᱭᱟ, ᱟᱹᱲᱤᱥᱤᱭᱟᱹ ᱢᱟ ᱟᱹᱲᱤᱥᱤᱭᱟᱹ᱾ ᱟᱹᱲᱤᱥᱤᱭᱟᱹ ᱜᱮᱭᱟᱭ᱾ ᱫᱚᱢᱮ᱾ ᱮᱱᱟ ᱟᱨ ᱤᱧ ᱪᱮᱫ ᱤᱧ ᱞᱟᱹᱭᱟ ᱤᱧ ᱡᱟᱶᱟᱭ ᱠᱟᱛᱷᱟ? ᱛᱤ ᱨᱟᱜ ᱟᱠᱟᱭ ᱥᱮ ᱩᱱᱤ᱾ ᱦᱮᱸ᱾ ᱜᱚᱡ ᱦᱚᱲ ᱦᱚᱸ ᱫᱟᱹᱲ ᱵᱮᱨᱮᱫ ᱠᱟᱛᱮ ᱫᱟᱹᱲ ᱜᱚᱫ ᱠᱟᱜᱼᱟ᱾ ᱮᱱᱟ ᱜᱚᱡ ᱦᱚᱲ ᱦᱚᱸᱭ ᱫᱟᱹᱲᱟᱭ? ᱩᱰᱤ ᱵᱟᱝ ᱴᱷᱤᱠ ᱱᱟ ᱜᱟᱨᱡᱟ᱾ ᱩᱱᱟᱹᱜ ᱡᱳᱨᱮ ᱨᱟᱜᱟᱭ ᱵᱟ᱾ ᱮᱱᱟ ᱚᱱᱠᱟ ᱫᱚ ᱵᱟᱝᱟ᱾ ᱮᱱᱟ ᱫᱚ ᱴᱤᱨᱞᱤᱝ ᱞᱮᱢ ᱱᱟ᱾ ᱴᱤᱨᱞᱤᱝ, ᱴᱤᱨᱞᱤᱝ ᱯᱤᱭᱟᱹᱧ, ᱦᱮᱸ? ᱦᱮᱸ, ᱴᱤᱨᱞᱤᱝ᱾ ᱞᱚᱜᱚᱱ ᱞᱚᱜᱚᱱ ᱢᱟ, ᱪᱮᱫ ᱴᱤᱨᱞᱤᱝ ᱯᱤᱭᱟᱹᱧ, ᱦᱮᱸ? ᱦᱮᱸ᱾ ᱟᱯᱮ ᱤᱧ ᱢᱟ ᱱᱟᱥᱮᱱᱟᱜ ᱤᱧ ᱵᱟᱰᱟᱭ ᱜᱮᱭᱟ, ᱟᱯᱮ ᱱᱟᱥᱮᱱᱟᱜ ᱵᱟᱯᱮ ᱵᱟᱰᱟᱭᱟ᱾ ᱢᱟᱲᱟᱝ ᱨᱮᱢ ᱦᱮᱡ ᱟᱠᱟᱱᱟ᱾ ᱯᱩᱭᱞᱩ, ᱦᱮᱸ? ᱯᱩᱭᱞᱩ ᱡᱚᱠᱷᱚᱱ ᱠᱚ ᱵᱚᱞᱚᱱᱟ, ᱯᱩᱭᱞᱩ ᱱᱚᱣᱟ ᱪᱷᱟᱴᱠᱟ ᱟᱹᱣᱨᱤ ᱥᱮᱴᱮᱨ ᱢᱟᱲᱟᱝ ᱨᱮ, ᱦᱮᱸ᱾ ᱟᱹᱣᱨᱤ ᱥᱮᱴᱮᱨ ᱢᱟᱲᱟᱝ ᱨᱮ᱾ ᱱᱚᱜᱼᱚ ᱱᱚᱝᱠᱟ ᱪᱮᱛᱟᱱ ᱥᱮᱫ ᱯᱮ ᱠᱚᱭᱚᱜᱟ, ᱦᱮᱸ? ᱦᱮᱸ᱾ ᱩᱱᱟᱹᱜ ᱪᱮᱛᱟᱱ ᱫᱚ ᱱᱟ ᱵᱟᱝᱟ, ᱱᱤᱱᱟᱹᱜ ᱜᱟᱱ, ᱱᱤᱱᱟᱹᱜ ᱜᱟᱱ᱾ ᱢᱟ, ᱦᱟᱹᱱᱤ, ᱢᱟ᱾ ᱮᱱᱟ, ᱮᱱᱟ ᱥᱤᱫᱷᱟᱹ ᱧᱚᱜ᱾ ᱟᱯᱮ ᱢᱟ ᱞᱟᱛᱟᱨ ᱠᱷᱟᱱ ᱯᱩᱨᱟᱹ ᱵᱚᱦᱚᱜ ᱯᱮ ᱱᱚᱝᱠᱟ ᱩᱛᱟᱹᱨᱮᱜᱼᱟ᱾ ᱟᱨ ᱪᱮᱛᱟᱱ ᱠᱷᱟᱱ ᱯᱩᱨᱟᱹ ᱯᱮ ᱪᱟᱦᱟᱵᱮᱜᱼᱟ᱾ ᱱᱮᱜᱼᱮ ᱱᱤᱱᱟᱹᱜ ᱧᱚᱜ, ᱦᱮᱸ᱾ ᱚ, ᱢᱟᱱᱮ ᱱᱚᱜᱼᱚ ᱱᱟ ᱥᱤᱫᱷᱟᱹ ᱛᱮ ᱵᱟᱝᱟ, ᱵᱟᱝ? ᱯᱩᱨᱟᱹ ᱥᱤᱫᱷᱟᱹ ᱫᱚ ᱵᱟᱝᱟ, ᱱᱟᱥᱮᱱᱟᱜ ᱱᱮ ᱛᱮᱨᱪᱟ ᱧᱚᱜ, ᱪᱮᱫᱟᱜ ᱥᱮ ᱱᱚᱜᱼᱚᱭ ᱱᱚᱛᱮ ᱨᱮ ᱵᱷᱚᱜᱚᱵᱟᱱ ᱫᱚᱠᱚ ᱛᱟᱦᱮᱱᱟ, ᱵᱩᱡᱷᱟᱹᱣ? ᱚ, ᱱᱚᱛᱮ ᱨᱮ ᱵᱟᱝ? ᱦᱳᱭ, ᱱᱚᱜᱼᱚᱭ ᱱᱚᱣᱟ ᱢᱟᱲᱟᱝ ᱥᱮᱫ ᱨᱮ, ᱦᱮᱸ, ᱚᱱᱮ ᱡᱮ ᱩᱱᱤ ᱯᱟᱞᱮ ᱧᱮᱞᱚᱜ ᱠᱟᱱᱟ ᱥᱮ ᱵᱟᱝ? ᱵᱟᱝᱟ, ᱵᱟᱝᱟ, ᱵᱟᱭ ᱧᱮᱞᱚᱜ ᱠᱟᱱᱟ᱾ ᱚᱱᱮ ᱡᱮᱵᱚᱱ ᱵᱚᱞᱚᱱ ᱫᱚ ᱡᱚᱠᱷᱚᱱ ᱥᱮ, ᱦᱮᱸ, ᱦᱮᱸ᱾ ᱯᱩᱭᱞᱩ ᱱᱚᱜᱼᱚᱭ ᱱᱚᱰᱮ ᱛᱤ ᱮᱢ ᱦᱩᱭᱩᱜᱼᱟ᱾ ᱱᱚᱰᱮ᱾ ᱦᱮᱸ᱾ ᱦᱮᱸ᱾ ᱦᱟᱭ ᱨᱮ ᱵᱷᱚᱜᱚᱵᱟᱱ ᱦᱟᱸᱜ ᱞᱟᱹᱭ ᱦᱩᱭᱩᱜᱼᱟ, ᱦᱮᱸ, ᱚᱠᱟ ᱞᱮᱠᱟ ᱯᱮ ᱞᱟᱹᱭᱟ, ᱤᱧᱤᱧ ᱞᱟᱹᱭ ᱟᱯᱮ ᱠᱟᱱᱟ, ᱦᱮᱸ᱾ ᱱᱚᱝᱠᱟ ᱯᱮ ᱠᱚᱭᱚᱜ ᱠᱮᱜᱼᱟ ᱱᱚᱛᱮ, ᱦᱟᱭ ᱨᱮ ᱵᱷᱚᱜᱚᱵᱟᱱ, ᱦᱟᱭ ᱨᱮ ᱵᱷᱚᱜᱚᱵᱟᱱ᱾ ᱮᱱᱟ ᱫᱟᱹᱭ᱾ ᱦᱮᱸ? ᱴᱷᱤᱠᱟᱹ ᱠᱮᱜᱼᱟ? ᱢᱟᱥᱮ, ᱢᱟᱥᱮ, ᱢᱟᱥᱮ᱾ ᱦᱟᱭ ᱨᱮ ᱵᱷᱚᱜᱚᱵᱟᱱ᱾ ᱚᱱᱠᱟ ᱠᱚᱫᱚ ᱵᱟᱝ᱾ ᱟᱢ ᱢᱟᱥᱮ ᱱᱟ ᱞᱟᱹᱭ ᱢᱮ᱾ ᱤᱧ ᱞᱟᱹᱭᱟ? ᱦᱳᱭ᱾ ᱦᱟᱭ ᱨᱮ ᱵᱷᱚᱜᱚᱵᱟᱱ, ᱦᱟᱭ ᱨᱮ ᱵᱷᱚᱜᱚᱵᱟᱱ, ᱮᱱᱟ ᱛᱷᱤᱨᱚᱜ ᱢᱮ᱾ ᱦᱟᱭ ᱨᱮ ᱵᱷᱚᱜᱚᱵᱟᱱ, ᱮᱱᱟ ᱦᱟᱯᱮ, ᱛᱷᱤᱨᱚᱜ, ᱦᱟᱭ᱾ ᱛᱷᱤᱨᱚᱜ ᱢᱮ ᱱᱟ, ᱛᱷᱤᱨᱚᱜ ᱯᱮ᱾ ᱥᱮᱨᱮᱧ ᱟᱠᱷᱲᱟ ᱠᱚ ᱪᱟᱹᱞᱩ ᱠᱟᱜᱼᱟ᱾ ᱢᱟᱥᱮ ᱱᱟ ᱟᱢ ᱢᱟᱥᱮ᱾ ᱢᱟᱱᱟ ᱫᱮ, ᱮᱱᱟ᱾ ᱞᱟᱹᱭ ᱤᱧ ᱦᱚᱸ᱾ ᱞᱟᱹᱭᱟᱭ ᱠᱟᱹᱱᱟᱹᱧ ᱢᱟᱥᱮ᱾ ᱦᱟᱭ ᱨᱮ ᱦᱟᱭ, ᱦᱟᱭ ᱨᱮ ᱦᱟᱭ᱾ ᱮᱱᱟ ᱢᱟᱹᱭ, ᱦᱟᱭ ᱨᱮ ᱥᱩᱢᱩᱝ ᱫᱚ ᱵᱟᱝᱟ, ᱵᱷᱚᱜᱚᱵᱟᱱ ᱦᱚᱸ ᱞᱟᱹᱭ ᱢᱮ᱾ ᱮᱱᱟ ᱫᱟᱹᱭ, ᱵᱷᱚᱜᱚᱵᱟᱱ ᱫᱚᱧ ᱦᱚᱧᱦᱟᱨᱟᱭ ᱫᱚ᱾ ᱮᱱᱟᱢ ᱦᱚᱧᱦᱟᱨᱟᱭ ᱠᱷᱟᱱ ᱫᱚ ᱟᱨᱦᱚᱸ ᱪᱮᱫᱟᱜ ᱮᱢ ᱞᱟᱹᱭᱮᱜᱼᱟ ᱢᱟ? ᱦᱮᱸ? ᱪᱮᱫᱟᱜ ᱮᱢ ᱞᱟᱹᱭᱮᱜᱼᱟ ᱢᱟ? ᱮᱱᱟ ᱚᱱᱟ ᱫᱚ ᱦᱩᱭ ᱢᱮ ᱟᱨ ᱠᱷᱟᱨᱟᱠ ᱢᱮ᱾ ᱠᱷᱟᱨᱟᱠ ᱢᱮᱱᱟᱜ᱾ ᱮᱱᱟ ᱠᱚᱴᱟᱭᱮᱱᱟ᱾ ᱠᱚᱴᱟᱭᱮᱱᱟ, ᱦᱮᱸ? ᱦᱳᱭ᱾ ᱮᱱᱟ ᱚᱱᱟ ᱫᱚᱢ ᱞᱟᱹᱭ ᱯᱟᱨᱚᱢ ᱠᱮᱜᱼᱟ ᱵᱟ? ᱦᱳᱭ᱾ ᱮᱱᱟ ᱩᱱᱤ ᱢᱟᱭ ᱦᱚᱧᱦᱟᱨᱟᱭᱟ, ᱩᱱᱤ ᱛᱚᱵᱮ ᱨᱟᱜ ᱵᱟᱝ ᱜᱟᱱᱚᱜ ᱛᱟᱭᱟ᱾ ᱮᱱᱟ ᱦᱳᱭ, ᱵᱮᱥ ᱴᱷᱤᱠ᱾ ᱟᱹᱵᱤᱱ ᱡᱟᱦᱟᱸ ᱞᱮᱠᱟ ᱵᱤᱱ ᱨᱟᱜᱮᱜᱼᱟ ᱥᱮ, ᱦᱮᱸ᱾ ᱮᱱᱟ ᱚᱸᱰᱮ ᱩᱱᱠᱩ ᱡᱟᱦᱟᱸ ᱛᱤᱱᱟᱹᱜ ᱠᱚ ᱛᱟᱦᱮᱸ ᱠᱚᱜᱼᱟ ᱜᱚᱡ ᱚᱲᱟᱜ ᱨᱮ, ᱡᱚᱛᱚ ᱦᱮᱡ ᱠᱟᱛᱮ ᱟᱵᱚ ᱜᱮᱠᱚ ᱠᱚᱭᱚᱜ ᱵᱚᱱᱟ᱾ ᱪᱮᱫ ᱞᱮᱠᱟ ᱨᱮ? ᱮᱱᱟ ᱵᱮᱥ ᱴᱷᱤᱠ ᱧᱚᱜ ᱵᱤᱱ ᱞᱟᱹᱭᱟ ᱥᱮ᱾ ᱪᱮᱫ ᱞᱮᱠᱟ ᱞᱤᱧ ᱨᱟᱜ? ᱚᱱᱟ ᱧᱮᱞ ᱵᱤᱱ, ᱤᱧ ᱵᱮᱥ ᱴᱷᱤᱠ, ᱦᱮᱸ, ᱠᱟᱹᱴᱤᱡ ᱡᱷᱟᱹᱞ ᱧᱚᱜ ᱤᱧ ᱨᱟᱜᱮᱜᱼᱟ ᱦᱟᱸᱜ, ᱦᱮᱸ᱾ ᱦᱮᱸ, ᱦᱮᱸ᱾ ᱡᱤᱞᱤᱧ ᱫᱷᱟᱨᱟ, ᱚᱱᱟ ᱵᱮᱥ ᱴᱷᱤᱠ ᱩᱭᱦᱟᱹᱨ ᱵᱤᱱ, ᱦᱮᱸ᱾ ᱟᱪᱪᱷᱟ, ᱴᱷᱤᱠ ᱜᱮᱭᱟ, ᱦᱮᱸ᱾ ᱦᱟᱭ ᱨᱮ ᱵᱷᱚᱜᱚᱵᱟᱱ, ᱛᱤᱱᱟᱹᱜ ᱵᱮᱥ ᱮᱢ ᱛᱟᱦᱮᱸ ᱠᱟᱱᱟ, ᱵᱟᱹᱜᱤ ᱦᱚᱴᱚ ᱟᱞᱮ ᱫᱚ᱾ ᱡᱩᱫᱤ ᱯᱩᱭᱥᱟᱹ ᱠᱚ ᱦᱟᱸᱜ ᱤᱫᱤ ᱠᱟᱜᱼᱟ, ᱚᱱᱟ ᱠᱚᱵᱤᱱ ᱞᱟᱹᱭ ᱛᱟᱨᱟᱭᱟ᱾ ᱦᱮᱸ᱾ 100 ᱯᱩᱭᱥᱟᱹ ᱴᱟᱠᱟ ᱪᱮᱫᱟᱜ ᱵᱟᱢ ᱨᱩᱣᱟᱹᱲ ᱟᱹᱫᱤᱧᱟ? ᱚᱠᱚᱭᱤᱧ ᱠᱚᱭᱮᱭᱟ? ᱮ ᱫᱟᱹᱭ, ᱦᱮᱸ? ᱚᱱᱟ ᱮᱢ ᱠᱟᱛᱮᱢ ᱜᱚᱡ ᱞᱮᱱᱠᱷᱟᱱ ᱫᱚ ᱟᱹᱰᱤ ᱱᱟᱯᱟᱭ ᱠᱚᱜᱼᱟ᱾ ᱚᱱᱟ ᱫᱚ ᱦᱟᱸᱜ ᱚᱱᱟ, ᱦᱮᱸ᱾ ᱤᱱᱟᱹ ᱛᱟᱭᱚᱢ ᱟᱨ ᱢᱤᱫᱴᱟᱝ ᱥᱤᱱ ᱦᱤᱡᱩᱜᱼᱟ, ᱚᱸᱰᱮ ᱦᱟᱸᱜ ᱱᱚᱣᱟ ᱥᱩᱞᱩᱡ ᱡᱚᱨᱚᱜ ᱛᱟᱵᱚᱱᱟ, ᱦᱮᱸ᱾ ᱚᱸᱰᱮ ᱦᱟᱸᱜ ᱚᱠᱟ ᱞᱮᱠᱟ, ᱦᱮᱸ? ᱚᱱᱟ ᱦᱟᱸᱜ ᱤᱧ ᱞᱟᱹᱭᱮᱜᱼᱟ᱾ ᱱᱚᱸᱰᱮ ᱠᱷᱚᱡ ᱦᱟᱸᱜ ᱯᱮ ᱯᱷᱮᱸᱭᱟ ᱥᱮ, ᱯᱷᱮᱸ ᱯᱚᱨᱮ ᱱᱚᱸᱰᱮ ᱯᱮ ᱜᱤᱰᱤ ᱠᱮᱜᱼᱟ᱾ ᱜᱤᱰᱤ ᱯᱚᱨᱮ ᱱᱚᱣᱟ ᱛᱤ ᱯᱮ ᱱᱚᱝᱠᱟ ᱠᱮᱜᱼᱟ᱾ ᱢᱟᱱᱮ ᱱᱚᱣᱟ ᱫᱚ ᱦᱟᱸᱜ ᱱᱤᱱ ᱢᱟᱨᱟᱝ ᱥᱤᱱ ᱛᱟᱵᱚᱱ ᱫᱚᱨᱠᱟᱨ, ᱦᱮᱸ᱾ ᱱᱚᱣᱟ ᱛᱤ ᱦᱤᱡᱩᱜᱼᱟ ᱱᱟᱰᱮ, ᱱᱚᱰᱮ ᱦᱤᱡᱩᱜᱼᱟ᱾ ᱱᱚᱰᱮ ᱫᱚ ᱱᱚᱜᱼᱚᱭ ᱱᱚᱣᱟ ᱫᱚ ᱦᱟᱸᱜ ᱡᱩᱲᱩ ᱦᱟᱸᱜ, ᱱᱤᱱᱟᱹᱜ ᱠᱟᱛᱮ ᱡᱩᱲᱩ ᱵᱚᱱ ᱯᱟᱲᱟᱣᱟ᱾ ᱦᱮᱸ, ᱚᱱᱟ ᱫᱚ ᱚᱠᱟ ᱞᱮᱠᱟ ᱢᱟᱥᱮ? ᱱᱤᱱᱟᱹᱜ ᱢᱟᱨᱟᱝ ᱤᱡ ᱥᱤᱢ ᱯᱮ ᱜᱚᱡᱮ ᱠᱷᱟᱱ ᱱᱤᱱᱟᱹᱜ ᱱᱤᱱᱟᱹᱜ ᱞᱮ ᱥᱟᱴᱟᱜᱼᱟ᱾ ᱫᱩᱥᱨᱟ, ᱦᱮᱸ? ᱱᱤᱱᱟᱹᱜ ᱢᱟᱨᱟᱝ ᱤᱡ ᱥᱤᱢ ᱯᱮ ᱜᱚᱡᱮ ᱠᱷᱟᱱ ᱱᱤᱱᱟᱹᱜ ᱱᱤᱱᱟᱹᱜ ᱞᱮ ᱥᱟᱴᱟᱜᱼᱟ᱾ ᱱᱚᱝᱠᱟ ᱠᱟᱜ ᱯᱮ, ᱛᱤ ᱱᱚᱝᱠᱟ ᱠᱟᱜ ᱯᱮ, ᱱᱤᱱᱟᱹᱜ ᱠᱟᱛᱮᱫ ᱵᱚᱱ ᱥᱟᱴᱟᱜᱼᱟ᱾ ᱱᱚᱜᱼᱚᱭ ᱱᱚᱣᱟ ᱮᱠᱥᱚᱱ ᱫᱚ ᱱᱮᱜᱼᱮ ᱱᱚᱰᱮ, ᱦᱮᱸ? ᱱᱚᱰᱮ ᱠᱷᱚᱡ ᱪᱟᱞᱟᱣᱮᱱᱟ, ᱱᱚᱰᱮ ᱦᱮᱡ ᱮᱱᱟ᱾ ᱱᱤᱝᱠᱟᱹ, ᱦᱮᱸ? ᱛᱟᱯᱚᱨᱮ ᱫᱩᱥᱨᱟ, ᱦᱟᱭ ᱨᱮ ᱵᱷᱚᱜᱚᱵᱟᱱ᱾ ᱚᱱᱮ ᱚᱱᱠᱟ, ᱦᱮᱸ? ᱱᱚᱣᱟ ᱫᱚ ᱵᱮᱥ, ᱱᱚᱣᱟ ᱫᱚ ᱵᱮᱥᱟᱜ ᱡᱩᱫᱤ ᱠᱩᱥᱤ ᱢᱚᱱᱮ ᱛᱮᱯᱮ ᱨᱟᱜ ᱟᱭ ᱠᱟᱱᱟ, ᱨᱟᱹᱜᱤ ᱢᱚᱱᱮᱛᱮ ᱨᱟᱜᱟᱜ ᱢᱤᱫᱴᱟᱝ ᱦᱮᱱᱟᱜᱼᱟ᱾ ᱦᱮᱸ᱾ ᱚᱱᱟ ᱦᱚᱸ ᱵᱟᱠᱚ ᱴᱷᱤᱠᱟᱹ ᱫᱟᱲᱮᱭᱟᱜᱼᱟ᱾ ᱦᱮᱸ, ᱢᱟᱥᱮ ᱱᱟ, ᱢᱟᱥᱮ᱾ ᱡᱩᱫᱤ ᱛᱤᱥᱚᱜ ᱮ ᱮᱜᱮᱨ ᱠᱟᱜ ᱯᱮᱭᱟᱭ, ᱦᱳᱭ, ᱦᱳᱭ᱾ ᱛᱤᱥᱚᱜ ᱢᱤᱫᱴᱟᱝ ᱦᱚᱭᱨᱟᱱ ᱠᱟᱜ ᱯᱮᱭᱟᱭ᱾ ᱤᱧ ᱢᱤᱫ ᱡᱚᱠᱷᱟ ᱦᱟᱺᱰᱤ ᱧᱩ ᱞᱮᱫ ᱛᱤᱧᱟᱭ᱾ ᱵᱟᱭ ᱮᱢ ᱠᱟᱜ ᱢᱮᱭᱟ ᱯᱩᱭᱥᱟᱹ᱾ ᱮᱱᱟ, ᱚᱱᱠᱟ ᱜᱮ ᱵᱟᱹᱴᱤ ᱨᱮ ᱵᱟᱹᱜᱤᱭᱟᱜ ᱛᱮ ᱫᱟᱹᱲ ᱠᱮᱫ ᱫᱚᱭ ᱱᱟ᱾ ᱫᱟᱹᱲ ᱠᱮᱫ, ᱨᱟᱹᱜᱤ ᱞᱮᱱᱟ᱾ ᱨᱟᱹᱜᱤ ᱞᱮᱱᱟ᱾ ᱚᱱᱟ ᱫᱚ ᱮᱜᱮᱨᱮᱭᱟᱢ, ᱦᱳᱭ ᱱᱟ? ᱚᱱᱟ ᱫᱚ ᱮᱜᱮᱨ ᱦᱩᱭᱩᱜᱼᱟ᱾ ᱦᱮᱸ᱾ ᱱᱚᱜᱼᱚᱭ ᱱᱚᱝᱠᱟ, ᱦᱮᱸ? ᱦᱮᱸ᱾ ᱚᱱᱟ ᱫᱚ ᱠᱟᱹᱴᱤᱡ ᱵᱟᱨ ᱛᱤ ᱛᱮ, ᱦᱮᱸ? ᱵᱟᱨ ᱛᱤ ᱛᱮ᱾ ᱦᱟᱯᱮ ᱱᱟ, ᱵᱟᱹᱧ ᱴᱷᱤᱠᱟᱹᱭᱮᱫᱼᱟ᱾ ᱛᱤᱸᱜᱩᱭᱟᱞᱮ ᱥᱮ ᱵᱟᱝ? ᱵᱟᱝᱟ ᱱᱟ, ᱤᱧᱤᱧ ᱛᱤᱸᱜᱩᱱ ᱠᱟᱱᱟ, ᱦᱮᱸ᱾ ᱦᱟᱯᱮ ᱱᱟ, ᱱᱚᱝᱠᱟ, ᱱᱚᱜᱼᱚᱭ ᱱᱚᱝᱠᱟ ᱧᱚᱜ, ᱚᱱᱟ ᱫᱚ ᱪᱟᱞᱟᱣ ᱠᱟᱛᱮ ᱱᱚᱜᱼᱚᱭ ᱱᱚᱝᱠᱟ ᱧᱚᱜ ᱫᱩᱲᱩᱵ ᱦᱩᱭᱩᱜᱼᱟ, ᱱᱚᱜᱼᱚᱭ ᱱᱚᱝᱠᱟ ᱧᱚᱜ᱾ ᱦᱮᱸ, ᱚᱱᱠᱟᱢ ᱫᱩᱲᱩᱵ᱾ ᱦᱚᱸ, ᱢᱟᱥᱮ, ᱢᱟᱥᱮ ᱫᱩᱲᱩᱵ ᱯᱮ᱾ ᱱᱚᱜᱼᱚᱭ ᱱᱚᱝᱠᱟ᱾ ᱤᱧ ᱫᱚ ᱱᱟ, ᱤᱧ ᱫᱚ ᱟᱹᱰᱤ ᱪᱮᱦᱨᱟᱧ ᱧᱟᱢᱟ᱾ ᱱᱚᱜᱼᱚᱭ ᱱᱚᱝᱠᱟ ᱫᱩᱲᱩᱵ ᱯᱮ, ᱦᱮᱸ᱾ ᱱᱚᱝᱠᱟ ᱵᱟ, ᱱᱚᱝᱠᱟ᱾ ᱦᱳᱭ, ᱱᱚᱜᱼᱚᱭ ᱱᱚᱝᱠᱟ ᱧᱚᱜ, ᱜᱚᱱᱴᱮ ᱜᱚᱱᱴᱮ ᱵᱷᱤᱲᱟᱹᱣ ᱯᱮ᱾ ᱱᱚᱜᱼᱚᱭ ᱱᱟ, ᱤᱧ ᱫᱚᱧ ᱮᱱᱟ ᱫᱟᱹᱭ ᱱᱟ᱾ ᱥᱟᱵᱤᱱ ᱯᱮ ᱱᱟ, ᱥᱟᱵᱤᱱ᱾ ᱦᱟᱭ ᱨᱮ ᱵᱟᱪᱷᱟ ᱨᱮ᱾ ᱦᱟᱯᱮ ᱱᱟ᱾ ᱤᱧ ᱫᱚ ᱵᱟᱹᱧ ᱜᱚᱡ ᱟᱠᱟᱱᱟ᱾ ᱮᱱᱟ ᱵᱮᱨᱮᱫ ᱮᱱᱟ᱾ ᱮᱱᱟ ᱤᱧ ᱞᱟᱹᱭ ᱪᱮᱢ ᱜᱚᱡ ᱮᱱᱟ, ᱚᱱᱟᱛᱤᱧ ᱨᱟᱜ ᱟᱢ ᱠᱟᱱᱟ᱾ ᱮᱱᱟ ᱤᱧ ᱫᱚ ᱵᱟᱹᱧ ᱜᱚᱡ ᱟᱠᱟᱱᱟ ᱱᱟ᱾ ᱟᱫᱚ ᱠᱩᱛᱩᱢ ᱠᱩᱛᱩᱢ ᱠᱟᱱ ᱫᱚ ᱱᱟ ᱫᱟᱹᱭ᱾ ᱮᱱᱟ ᱚᱱᱟ ᱫᱚᱧ ᱞᱟᱹᱭ ᱟᱯᱮ ᱠᱟᱱᱟ ᱥᱮ᱾ Oh no! ᱞᱟᱹᱭ ᱟᱯᱮ ᱠᱟᱱᱟ ᱥᱮ᱾ ᱱᱚᱜᱼᱚᱭ ᱱᱚᱝᱠᱟ ᱦᱮᱸ? ᱱᱚᱜᱼᱚᱭ ᱱᱚᱝᱠᱟ ᱦᱮᱸ? ᱦᱮᱸ᱾ ᱚᱠᱟ ᱵᱚᱱ ᱞᱟᱹᱭᱮᱫ ᱛᱟᱦᱮᱸᱫ ᱚᱱᱟ ᱮᱜᱮᱨ ᱠᱟᱛᱷᱟ ᱵᱟ? ᱦᱳᱭ᱾ ᱚᱱᱟ ᱮᱜᱮᱨ ᱵᱟᱨ ᱛᱤ ᱛᱮ ᱦᱮᱸ? ᱱᱚᱜᱼᱚᱭ ᱱᱚᱝᱠᱟ ᱠᱟᱛᱮ᱾ ᱦᱟᱭ ᱨᱮ ᱵᱟᱪᱷᱟ ᱨᱮ, ᱡᱟᱞᱟ ᱪᱟᱴᱟ ᱫᱚ ᱵᱟᱢ ᱢᱚᱨᱚᱱ ᱞᱮᱱᱟᱢ ᱵᱷᱟᱹᱜᱤ ᱮᱱᱟ, ᱯᱩᱭᱥᱟᱹ ᱵᱟᱢ ᱮᱢᱟᱫᱤᱧᱟ, ᱵᱟᱹᱴᱤ ᱫᱚ ᱪᱮᱫᱟᱜ ᱵᱟᱢ ᱜᱟᱥᱟᱣ ᱞᱮᱜᱼᱟ? ᱫᱷᱟᱨᱟᱣ ᱞᱮᱫ ᱛᱟᱢᱟᱧ ᱤᱧᱤᱧ ᱜᱟᱥᱟᱣ ᱛᱟᱢᱟ, ᱦᱟᱺᱰᱤ ᱧᱩᱢ ᱦᱤᱡᱩᱜ ᱠᱟᱱᱟ, ᱵᱟᱹᱧ ᱴᱷᱤᱠᱟᱹ ᱞᱮᱫᱼᱟ᱾ ᱮᱱᱟ ᱪᱮᱫᱟᱜ ᱱᱟ, ᱮ ᱢᱟᱹᱭ, ᱪᱮᱫᱟᱜ ᱱᱟᱢ ᱨᱟᱜᱮᱫ? ᱤᱧ ᱫᱚ ᱫᱟᱭᱟ ᱜᱤᱧ ᱵᱩᱡᱷᱟᱹᱣ ᱠᱮᱫᱟ᱾ ᱚᱱᱟ ᱵᱟᱹᱴᱤ ᱜᱟᱥᱟᱣ ᱠᱟᱛᱷᱟᱧ ᱞᱟᱹᱭ ᱠᱮᱫ ᱠᱷᱟᱱ ᱵᱟ᱾ ᱦᱳᱭ᱾ ᱮᱱᱟ ᱦᱟᱯᱮ ᱱᱟ᱾ ᱱᱚᱣᱟ ᱫᱚ ᱱᱤᱝᱠᱟᱹ ᱜᱮ ᱱᱟ, ᱱᱤᱭᱟᱹ ᱫᱩᱲᱩᱵ ᱨᱮᱫᱚ ᱱᱮᱜᱼᱮ ᱱᱤᱝᱠᱟᱹ ᱜᱮ ᱮᱜᱮᱨ ᱧᱚᱜ ᱦᱩᱭᱩᱜᱼᱟ᱾ ᱦᱮᱸ᱾ ᱵᱩᱡᱷᱟᱹᱣ ᱠᱮᱜᱼᱟ ᱯᱮ? ᱦᱮᱸ? ᱦᱮᱸ᱾ ᱟᱫᱚ ᱱᱚᱰᱮᱧ ᱠᱟᱹᱴᱤᱡ ᱤᱧ ᱯᱚᱨᱤᱠᱠᱷᱟ ᱧᱚᱜ ᱯᱮᱭᱟ, ᱥᱮ ᱪᱮᱫ? ᱯᱚᱨᱤᱠᱠᱷᱟ? ᱦᱳᱭᱱᱟ, ᱦᱳᱭᱱᱟ᱾ ᱩᱱᱤ ᱢᱟᱹᱭ ᱢᱟᱲᱟᱝ᱾ ᱩᱱᱤ ᱢᱟᱲᱟᱝ ᱵᱟᱝ᱾ ᱢᱟ, ᱢᱟ, ᱱᱟᱥᱮ ᱱᱟᱥᱮ ᱵᱟᱠᱷᱟᱡ ᱚᱸᱰᱮ ᱪᱟᱞᱟᱣ ᱠᱟᱛᱮ ᱚᱯᱚᱢᱟᱱ ᱫᱚ ᱱᱟᱜ ᱚᱠᱚᱭ ᱥᱮᱱᱚᱜ? ᱚᱠᱟ ᱚᱱᱟ ᱨᱟᱹᱜᱤᱭᱟᱜ ᱥᱮ ᱚᱱᱟ? ᱱᱚᱣᱟ ᱨᱟᱹᱜᱤᱭᱟᱜ ᱢᱟᱥᱮ ᱱᱤᱛᱟᱜ᱾ ᱨᱟᱹᱜᱤᱭᱟᱜ? ᱦᱳᱭ᱾ ᱚᱱᱟ ᱵᱟᱹᱴᱤᱭᱟᱜ ᱜᱮ? ᱦᱳᱭ, ᱢᱟᱥᱮ᱾ ᱦᱟᱯᱮ, ᱚᱱᱠᱟ ᱜᱤᱧ ᱫᱩᱲᱩᱵ ᱟᱹᱨᱩᱵ ᱦᱳᱭ, ᱚᱱᱠᱟ ᱫᱩᱲᱩᱵ ᱦᱩᱭᱩᱜᱼᱟ᱾ ᱮᱱᱟᱢ ᱛᱩᱢᱵᱩᱫᱚᱜᱼᱟ, ᱧᱮᱞ ᱢᱮ, ᱤᱧᱤᱧ ᱵᱟᱝ, ᱛᱩᱢᱵᱩᱫᱚᱜᱼᱟ᱾ ᱤᱧ ᱫᱚ ᱱᱚᱝᱠᱟ ᱫᱚ ᱦᱳᱭ᱾ ᱟᱠᱟᱱ ᱫᱟᱹᱭ ᱞᱮᱠᱟ ᱢᱟ, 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 ᱢᱟ᱾ ᱟᱫᱚ ᱵᱮᱪᱚᱨ ᱫᱩᱲᱩᱵ ᱰᱟᱦᱟᱨᱚᱜ ᱢᱮ᱾ ᱮ, ᱱᱚᱝᱠᱟ ᱜᱚᱲᱚᱣᱟᱹᱧ ᱯᱮ ᱱᱟ᱾ ᱦᱮᱸ, ᱢᱟ᱾ ᱦᱮᱸ, ᱢᱟ, ᱢᱟ, ᱢᱟ᱾ ᱮᱱᱟ ᱡᱟᱞ ᱪᱮᱴᱟ ᱵᱟᱹᱴᱤ ᱠᱚᱢ ᱜᱟᱥᱟᱣ ᱠᱮᱜᱼᱟᱢ, ᱩᱰᱩᱠ ᱠᱮᱜᱼᱟᱢ᱾ ᱮᱱᱟ ᱵᱟᱭ ᱜᱟᱥᱟᱣ ᱠᱟᱜᱼᱟᱭ᱾ ᱵᱟᱭ ᱜᱟᱥᱟᱣ ᱠᱟᱜᱼᱟᱭ ᱵᱟᱹᱴᱤ ᱫᱚ᱾ ᱵᱟᱹᱜᱤ ᱦᱚᱴᱚ ᱠᱟᱜᱼᱟᱭ᱾ ᱵᱟᱭ ᱜᱟᱥᱟᱣ ᱠᱟᱜᱼᱟᱭ᱾ ᱮᱱᱟ ᱟᱢ ᱫᱚᱢ ᱦᱤᱲᱤᱧ ᱪᱟᱵᱟ ᱠᱮᱫ᱾ ᱮᱱᱟ ᱢᱟᱥᱮ ᱟᱢ᱾ ᱤᱧ ᱫᱚ ᱱᱚᱝᱠᱟ ᱜᱤᱧ ᱫᱩᱲᱩᱵᱼᱟ, ᱦᱮᱸ? ᱢᱟ᱾ ᱡᱟᱞ ᱪᱟᱴᱟᱜ ᱢᱚᱨᱚᱱᱚᱜ ᱢᱮ, ᱨᱚᱜᱟ ᱨᱟᱯᱟᱜ, ᱤᱭᱟᱹ, ᱡᱟᱱᱛᱮᱫ᱾ ᱮᱱᱟ ᱱᱚᱝᱠᱟ ᱛᱮᱫᱚ ᱵᱟᱝ ᱜᱟᱱᱚᱜᱼᱟ᱾ ᱮᱱᱟ ᱵᱟᱝᱟ, ᱱᱚᱝᱠᱟ ᱛᱮᱫᱚ ᱱᱟᱠᱚ ᱴᱷᱤᱠᱟᱹ ᱢᱮᱭᱟ, ᱟᱢ ᱫᱚᱢ ᱮᱜᱮᱨᱮ ᱠᱟᱱᱟ᱾ ᱦᱟᱯᱮ ᱵᱮᱥ ᱮᱱᱟ ᱵᱟᱢ ᱴᱷᱤᱠᱟᱹ ᱦᱚᱪᱚᱜᱼᱟ ᱱᱟ᱾ ᱦᱟᱯᱮ ᱥᱮ ᱱᱟ ᱱᱩᱭ ᱱᱟᱣᱟ ᱢᱟᱹᱭ ᱵᱚᱱ ᱢᱮᱛᱟᱭᱟ, ᱢᱟᱥᱮ ᱱᱟ ᱢᱟᱹᱭ, ᱚᱠᱟ ᱞᱮᱠᱟ ᱠᱟᱱᱟ ᱮᱜᱮᱨᱟ? ᱮᱱᱟ ᱢᱟ ᱤᱧ ᱦᱚᱸ ᱜᱚᱲᱚᱣᱟᱹᱧ ᱯᱮ᱾ ᱦᱚᱸ, ᱢᱟ᱾ ᱦᱟᱭ ᱨᱮ, ᱡᱟᱞ ᱪᱟᱴᱟᱜ ᱢᱚᱨᱚᱱ ᱠᱷᱤᱭᱟᱹ ᱵᱟᱹᱴᱤ ᱢᱟᱢ ᱦᱟᱹᱨᱩᱵ ᱴᱚᱠᱟ ᱠᱮᱫ ᱫᱚ᱾ ᱮᱱᱟ ᱢᱟᱹᱭ, ᱦᱟᱯᱮ ᱦᱟᱹᱨᱩᱵ ᱢᱮ ᱱᱟ᱾ ᱵᱟᱹᱴᱤ ᱫᱚ ᱱᱟ ᱵᱟᱭ ᱦᱟᱹᱨᱩᱵ ᱠᱟᱜᱼᱟᱭ᱾ ᱟᱫᱚ ᱱᱟ ᱵᱟᱹᱴᱤ ᱫᱚ ᱧᱩ ᱠᱟᱛᱮᱱ ᱟᱹᱭᱴᱷᱟᱹ ᱛᱮ ᱚᱸᱰᱮ ᱜᱮ ᱵᱟᱹᱜᱤ ᱦᱚᱴᱚᱣᱟᱭ᱾ ᱦᱳᱭ᱾ ᱚ, ᱵᱟᱹᱜᱤ ᱦᱚᱴᱚ ᱠᱟᱜ ᱟᱭ᱾ ᱦᱳᱭ, ᱟᱨ ᱦᱟᱹᱨᱩᱵ ᱦᱚᱴᱚ ᱠᱟᱜᱼᱟᱭ, ᱱᱩᱭᱮ ᱞᱟᱹᱭᱮᱜᱼᱟᱭ, ᱦᱟᱱᱮ ᱜᱤᱛᱤᱞ ᱠᱮᱜᱼᱟᱢ ᱪᱮᱫ? ᱚᱱᱟ ᱯᱮ ᱞᱟᱹᱭᱮᱜᱼᱟ, ᱮᱱᱟ ᱡᱟᱦᱟᱸ ᱠᱟᱱ ᱜᱮ, ᱟᱫᱚ ᱵᱟᱹᱲᱛᱤ ᱵᱟᱵᱚᱱ ᱴᱤᱨᱱᱟᱹᱝᱚᱜᱼᱟ, ᱦᱮᱸ? ᱦᱮᱸ᱾ ᱵᱟᱠᱷᱟᱡ ᱦᱟᱸᱰᱮ ᱟᱨᱦᱚᱸ ᱠᱚ ᱨᱚᱲ ᱵᱚᱱᱟ, ᱵᱟᱠᱚ ᱦᱮᱡ ᱞᱮᱱᱟ᱾ ᱦᱮᱸ᱾ ᱦᱩᱭᱱᱟ? ᱟᱫᱚ ᱵᱮᱥᱟᱜ ᱫᱚ ᱵᱟᱞᱮ ᱨᱟᱜᱟ᱾ ᱵᱮᱥᱟᱜ ᱵᱚᱱ ᱨᱟᱜᱟ, ᱚᱱᱟ ᱮᱜᱮᱨᱟᱜ ᱫᱚ ᱵᱟᱝᱟ, ᱴᱷᱤᱠᱟᱹ ᱵᱚᱱᱟ ᱠᱚ, ᱦᱮᱸ? ᱦᱮᱸ᱾ ᱵᱮᱥᱟᱜ ᱚᱱᱮ ᱯᱩᱭᱞᱩ ᱚᱠᱟ ᱡᱤᱧ ᱞᱟᱹᱭ ᱠᱮᱫ ᱫᱚ, ᱱᱚᱛᱮ ᱠᱷᱚᱡ ᱱᱚᱣᱟ ᱥᱩᱞᱩᱡ ᱦᱟᱸᱜ ᱡᱚᱨᱚᱜᱼᱟ᱾ ᱦᱮᱸ᱾ ᱱᱚᱸᱰᱮ ᱪᱟᱞᱟᱣᱮᱱ ᱯᱚᱨᱮ ᱱᱚᱸᱰᱮ ᱠᱷᱚᱡ ᱱᱤᱱ ᱢᱟᱨᱟᱝ ᱥᱤᱝ ᱦᱟᱸᱜ ᱜᱚᱡᱮ ᱯᱮ, ᱤᱱᱟᱹ ᱠᱷᱟᱱ ᱱᱤᱱᱟᱹᱜ ᱠᱟᱛᱮ ᱡᱩᱲᱩ ᱵᱚᱱ ᱯᱟᱲᱟᱜᱼᱟ᱾ ᱱᱚᱸᱰᱮ ᱦᱟᱸᱜ ᱦᱤᱡᱩᱜᱼᱟ ᱛᱤ, ᱱᱤᱱᱟᱹᱜ ᱠᱟᱛᱮ ᱦᱟᱸᱜ ᱯᱮ ᱫᱮᱠᱷᱟᱣᱟ, ᱦᱮᱸ᱾ ᱚᱱᱟ ᱦᱟᱸᱜ ᱵᱚᱱ ᱠᱚᱨᱟᱣᱟ ᱢᱤᱫᱴᱟᱝ᱾ ᱟᱨ ᱯᱩᱭᱞᱩᱣᱟᱜ ᱫᱚ ᱯᱩᱭᱞᱩᱣᱟᱜ ᱵᱚ ᱠᱚᱨᱟᱣᱟ, ᱦᱟᱭ ᱨᱮ ᱵᱷᱩᱜᱟᱹᱜ ᱵᱟᱱ ᱜᱟᱰᱟ ᱫᱟᱜ᱾ ᱵᱷᱩᱜᱟᱹᱜ ᱵᱟᱱ, ᱵᱷᱩᱜᱟᱹᱜ ᱵᱟᱱ ᱮ ᱞᱟᱹᱭ ᱠᱮᱜᱼᱟᱭ ᱱᱩᱭ᱾ ᱵᱷᱩᱜᱟᱹᱜ ᱵᱟᱱ᱾ ᱟᱨ ᱦᱟᱹᱱᱤ ᱢᱟ ᱦᱟᱸᱜ ᱵᱟᱭ ᱥᱟᱵᱟ, ᱩᱱᱤ ᱢᱟᱭ ᱦᱚᱧᱦᱟᱨᱟᱭ᱾ ᱦᱚᱧᱦᱟᱨ ᱟᱠᱟᱫᱮ ᱫᱚ᱾ ᱦᱳᱭ, ᱦᱳᱭ, ᱪᱚᱞᱚ ᱵᱚᱱ᱾ ᱪᱚᱞᱚ ᱱᱟ, ᱪᱚᱞᱚ ᱵᱚᱱ, ᱪᱚᱞᱚ ᱵᱚᱱ᱾ ᱪᱚᱞᱚ ᱱᱟ, ᱱᱚᱛᱮ ᱠᱷᱚᱱ ᱜᱮᱵᱚ ᱤᱭᱟᱹ ᱨᱤᱦᱟᱨᱥᱮᱞ ᱱᱚᱛᱮ ᱠᱷᱚᱱ, ᱱᱚᱛᱮ ᱢᱟᱧ ᱞᱟᱹᱭᱟᱫ ᱯᱮᱭᱟ, ᱱᱮᱜᱼᱮ ᱱᱤᱝᱠᱟᱹ ᱛᱮ ᱱᱚᱣᱟ ᱫᱷᱟᱨᱮ ᱫᱷᱟᱨᱮ ᱛᱮ, ᱱᱚᱣᱟ ᱵᱟᱹᱫᱽ ᱫᱷᱟᱨᱮ ᱫᱷᱟᱨᱮ ᱛᱮᱵᱚᱱ ᱨᱟᱜ ᱤᱫᱤᱭᱟ, ᱦᱮᱸ? ᱢᱟ, ᱱᱟ, ᱫᱟᱹᱭ, ᱵᱮᱨᱮᱫ ᱤᱧ ᱢᱮᱱᱟ᱾ ᱦᱟᱸᱰᱮ ᱥᱮᱴᱮᱨ ᱛᱮᱫᱚ ᱵᱷᱟᱹᱜᱤ ᱴᱷᱤᱠ ᱵᱚᱱ ᱨᱟᱜᱟ ᱦᱟᱸᱜ᱾ ᱦᱩᱭᱱᱟ? ᱢᱟ, ᱦᱮᱸ? ᱚᱠᱚᱭ, ᱟᱯᱮ, ᱟᱢ ᱛᱟᱭᱚᱢᱚᱜ ᱢᱮ, ᱢᱟᱹᱭ᱾ ᱤᱧ ᱱᱚᱰᱮ, ᱤᱧᱤᱧ ᱢᱟᱲᱟᱝ ᱠᱟᱱᱟ, ᱦᱮᱸ? ᱱᱚᱛᱮ ᱠᱷᱚᱡ ᱜᱮᱵᱚᱱ, ᱟᱫᱚ ᱟᱞᱚ, ᱛᱟᱞᱟᱨᱮ ᱟᱞᱚᱯᱮ ᱵᱚᱱ, ᱦᱮᱸ? ᱛᱟᱞᱟᱨᱤᱧ ᱵᱚᱞᱚᱱᱟ᱾ ᱵᱟᱝᱟ ᱱᱟ᱾ ᱵᱟᱝᱟ ᱱᱟ, ᱵᱟᱭ ᱠᱚ ᱢᱮᱛᱟᱜᱼᱟ᱾ ᱟᱞᱮ ᱟᱸᱡᱚᱢ ᱜᱮ ᱦᱟᱸᱜ᱾ ᱵᱟᱠᱚ ᱟᱸᱡᱚᱢ ᱧᱟᱢᱟ ᱦᱟᱸᱜ᱾ ᱱᱚᱰᱮ ᱠᱷᱚᱡ ᱜᱮ, ᱦᱮᱸ? ᱤᱧ ᱜᱮ ᱦᱟᱸᱜ ᱛᱮᱞᱟ ᱤᱫᱤᱧ ᱯᱮ, ᱦᱮᱸ? ᱦᱟᱭ ᱨᱮ᱾ ᱪᱤᱞᱤ ᱟᱫᱚ ᱚᱠᱟ ᱥᱮᱱ ᱯᱮ ᱪᱟᱞᱟᱜ ᱠᱟᱱᱟ? ᱪᱮᱞᱮ ᱨᱩᱛᱷᱤᱭᱟᱹ? ᱨᱩᱛᱷᱤᱭᱟᱹ? ᱮ ᱨᱩᱛᱷᱤᱭᱟᱹ᱾ ᱟᱭ᱾ ᱟᱫᱚ ᱟᱢ ᱫᱚ ᱛᱮᱦᱮᱧ ᱱᱟᱢ ᱦᱤᱡᱩᱜ ᱠᱟᱱᱟ ᱵᱟ? ᱦᱟᱯᱤᱧ ᱵᱩᱠᱲᱚᱜ ᱠᱟᱱᱟ᱾ ᱮ ᱨᱩᱛᱷᱤᱭᱟᱹ, ᱦᱟᱯᱮ, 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 ᱦᱟᱯᱮ᱾ ᱮᱱᱟ, ᱦᱟᱯᱮ᱾ ᱪᱮᱫ ᱱᱟ? ᱦᱟᱯᱮ ᱥᱮ, ᱵᱮᱥ ᱵᱮᱥ ᱛᱮᱵᱚᱱ ᱠᱩᱞᱤ ᱧᱚᱜᱮᱭᱟ᱾ ᱪᱮᱫ ᱵᱚᱱ ᱦᱳᱭ, ᱠᱩᱞᱤᱭᱟ? ᱵᱮᱥ ᱛᱮ ᱠᱩᱞᱤᱧ ᱯᱮᱥᱮ, ᱤᱧ ᱦᱚᱸ ᱵᱮᱥ ᱛᱮᱵᱚᱱ ᱠᱩᱞᱤᱭᱟ, ᱦᱮᱸ᱾ ᱤᱧ ᱦᱚᱸ ᱵᱮᱥ ᱛᱮᱫᱚ ᱠᱟᱹᱴᱤᱡ ᱨᱚᱯᱚᱲ ᱧᱚᱜ᱾ ᱦᱳᱭ, ᱦᱳᱭ᱾ ᱟᱪᱪᱷᱟ, ᱨᱩᱛᱷᱤᱭᱟᱹ, ᱟᱢ ᱢᱟ ᱱᱚᱜᱼᱚᱭ ᱢᱤᱫ ᱥᱮᱨᱢᱟ ᱯᱚᱨᱮᱢ ᱦᱮᱡ ᱮᱱᱟ, ᱦᱮᱸ? ᱦᱮᱸ᱾ ᱟᱫᱚ ᱞᱟᱹᱰᱩ ᱫᱚ ᱵᱟᱢ ᱟᱹᱜᱩ ᱠᱟᱣᱫᱟ? ᱞᱟᱹᱰᱩ ᱠᱟᱛᱷᱟ ᱵᱟ? ᱦᱳᱭ᱾ ᱞᱟᱹᱰᱩ ᱫᱚ ᱵᱮᱜᱽ ᱨᱤᱧ ᱥᱟᱢᱵᱟᱣ ᱟᱠᱟᱫᱼᱟ, ᱚᱱᱟ ᱠᱷᱟᱹᱛᱤᱨ ᱜᱮᱛᱚ ᱯᱟᱞᱮ ᱥᱮᱛᱟ ᱠᱚᱠᱚ ᱡᱷᱟᱢᱯᱟ ᱮᱢᱟᱱᱤᱧᱟ, ᱚᱱᱟᱛᱮ ᱢᱟᱝ ᱥᱮᱱ ᱨᱤᱧ ᱫᱚᱦᱚ ᱟᱠᱟᱫᱼᱟ᱾ ᱚ ᱦᱚ ᱦᱚ ᱦᱚ᱾ ᱟᱫᱚ ᱦᱤᱞᱤ ᱪᱮᱫ ᱤᱧ ᱢᱮᱛᱟ ᱯᱮᱭᱟ, ᱦᱟᱯᱮ, ᱦᱟᱯᱮ, ᱟᱞᱚᱯᱮ ᱡᱚᱴᱮᱫ ᱛᱤᱧᱟ᱾ ᱟᱹᱰᱤ ᱮᱴᱟᱜ ᱞᱮᱠᱟᱱ ᱡᱟᱭᱜᱟ ᱨᱤᱧ ᱫᱚᱦᱚ ᱟᱠᱟᱫ᱾ ᱵᱷᱤᱛᱟᱹᱨ ᱚᱲᱟᱜ ᱵᱚᱸᱜᱟ ᱠᱚ ᱟᱹᱣᱨᱤᱧ ᱮᱢᱟ ᱠᱚ ᱛᱮ ᱪᱮᱫ ᱞᱮᱠᱟ ᱢᱟᱥᱮ ᱦᱚᱨ ᱛᱟᱞᱟ ᱨᱮᱫᱚᱧ ᱦᱟᱹᱴᱤᱧ ᱜᱚᱫᱟ᱾ ᱚᱱᱟ ᱠᱷᱟᱹᱛᱤᱨ ᱵᱟᱢ ᱦᱟᱹᱴᱤᱧᱟ᱾ ᱟᱞᱮ ᱠᱷᱚᱱ ᱮᱢᱟ ᱦᱟᱯᱮ, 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 ᱠᱟᱹᱴᱤᱡ ᱱᱚᱨᱚᱢ ᱥᱟᱵ ᱯᱮ᱾ ᱱᱚᱨᱚᱢ ᱞᱮ ᱥᱟᱵᱟ᱾ ᱡᱟᱹᱥᱛᱤ ᱯᱮ ᱜᱚᱨᱚᱢᱚᱜ ᱠᱟᱱ ᱠᱷᱟᱱ ᱜᱮ ᱛᱮ ᱤᱧᱟᱜ ᱢᱟ ᱯᱟᱹᱪᱷᱞᱟᱹ ᱥᱮᱱ ᱠᱷᱚᱱᱟᱜ᱾ ᱟᱪᱪᱷᱟ, ᱟᱢ ᱱᱤᱱᱟᱹᱜ ᱠᱟᱛᱷᱟ ᱞᱟᱹᱭ ᱢᱮ ᱨᱩᱛᱷᱤᱭᱟᱹ, ᱞᱟᱹᱰᱩ ᱛᱮᱦᱮᱧᱮᱢ ᱮᱢᱟ ᱞᱮᱭᱟ ᱥᱮ ᱵᱟᱝ? ᱦᱳᱭ, ᱦᱳᱭ᱾ ᱡᱟᱣ ᱢᱟ ᱰᱟᱺᱜᱩᱣᱟᱹ ᱡᱚᱠᱷᱟ ᱢᱟ ᱠᱷᱟᱹᱞᱤ ᱮ ᱦᱤᱞᱤ ᱞᱟᱹᱰᱩ ᱱᱮ, ᱮ ᱦᱤᱞᱤ ᱞᱟᱹᱰᱩ ᱱᱮ, ᱢᱮᱱᱠᱷᱟᱱ ᱱᱮᱛᱟᱨ ᱢᱟ ᱵᱟᱯᱞᱟᱭᱮᱱ ᱛᱟᱭᱚᱢ ᱢᱟ ᱟᱞᱮ ᱢᱟ ᱠᱚᱭᱚᱜ ᱦᱚᱸ ᱵᱟᱢ ᱠᱚᱭᱚᱜ ᱟᱞᱮ ᱠᱟᱱᱟ᱾ ᱪᱮᱫ ᱞᱮᱠᱟ ᱵᱟᱲᱟᱭᱟᱢ? ᱦᱮᱸ᱾ ᱣᱟᱣ, ᱛᱤᱱᱟᱹᱜ ᱠᱤᱭᱩᱴ ᱮᱢ ᱧᱮᱞᱚᱜ ᱠᱟᱱᱟ᱾ ᱣᱟᱣ, ᱟᱸᱡᱚᱢ ᱢᱮ, ᱛᱤᱱᱟᱹᱜ ᱠᱤᱭᱩᱴ ᱮᱢ ᱧᱮᱞᱚᱜ ᱠᱟᱱᱟ ᱦᱤᱞᱤ᱾ ᱮᱱᱟ ᱫᱟᱹᱭ, ᱦᱮᱸ᱾ ᱤᱧ ᱢᱟ ᱱᱚᱜᱼᱚ ᱱᱚᱝᱠᱟ ᱮᱱᱮᱡ ᱤᱧ ᱪᱟᱞᱟᱜᱼᱟ, ᱞᱟ, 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 ᱞᱟ᱾ ᱮᱱᱟ ᱥᱟᱹᱨᱤ ᱵᱟ? ᱦᱳᱭ ᱱᱟ, ᱱᱮᱛᱟᱨ ᱮ ᱨᱩᱛᱷᱤᱭᱟᱹ, ᱨᱩᱛᱷᱤᱭᱟᱹ, ᱱᱮᱛᱟᱨ ᱫᱚᱢ ᱵᱩᱠᱲᱩᱜ ᱠᱟᱱᱟ ᱥᱮ ᱵᱟᱝ? ᱟᱯᱮ, ᱟᱯᱮ, ᱟᱯᱮ᱾ ᱵᱩᱠᱲᱩ, ᱵᱩᱠᱲᱩ, ᱱᱮᱛᱟᱨ ᱫᱚ ᱵᱟᱹᱭ ᱵᱟᱹᱭ ᱛᱮ ᱵᱩᱠᱲᱩ ᱠᱚᱧ ᱪᱮᱫ ᱤᱫᱤᱭᱮᱱᱟ᱾ ᱟᱯᱮ, ᱟᱯᱮ ᱦᱤᱞᱤ, ᱦᱟᱯᱮ, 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 ᱦᱟᱯᱮ᱾ ᱱᱟᱥᱮᱱᱟᱜ, ᱱᱟᱥᱮᱱᱟᱜ᱾ ᱟᱯᱮ, ᱮ ᱨᱩᱛᱷᱤᱭᱟᱹ᱾ ᱮ ᱦᱤᱞᱤ, ᱮ ᱦᱤᱞᱤ, ᱮ ᱦᱤᱞᱤ, ᱯᱚᱪᱚᱨᱚᱜᱼᱟ, ᱯᱚᱪᱚᱨᱚᱜᱼᱟ ᱛᱤᱧ᱾